ᱡᱚᱦᱟᱨ, ᱟᱨ ᱤᱧ ᱜᱮ ᱪᱚᱱᱟᱨᱟᱢ ᱵᱮᱥᱨᱟ᱾ ᱟᱯᱮ ᱯᱮ ᱧᱮᱞ ᱠᱟᱱᱟ ᱢᱟᱹᱡᱷᱤ ᱯᱟᱨᱜᱟᱱᱟ ᱵᱟᱹᱭᱥᱤ ᱭᱩᱴᱩᱵ ᱪᱮᱱᱮᱞ ᱟᱨ ᱥᱟᱶᱛᱮ ᱚᱱᱛᱚᱨ ᱨᱟᱹᱥᱤ ᱭᱩᱴᱩᱵ ᱪᱮᱱᱮᱞ, ᱟᱨᱦᱚᱸ ᱢᱤᱫᱴᱮᱡ ᱭᱩᱴᱩᱵ ᱪᱮᱱᱮᱞ ᱢᱮᱱᱟᱜᱼᱟ, ᱞᱮᱵᱮᱱᱫᱟᱨ ᱥᱚᱨᱮᱱ ᱚᱯᱷᱤᱥᱤᱭᱟᱞ᱾ ᱟᱨ ᱟᱯᱮ ᱥᱟᱱᱟᱢ ᱧᱮᱧᱮᱞᱤᱭᱟᱹ ᱠᱚ ᱯᱟᱥᱮᱡ ᱱᱟᱯᱟᱭ ᱵᱟᱲᱟ ᱜᱮ ᱢᱮᱱᱟᱜ ᱯᱮᱭᱟ, ᱤᱧ ᱫᱚᱧ ᱱᱟᱯᱟᱭ ᱵᱟᱲᱟ ᱜᱮᱭᱟ᱾ ᱟᱨ ᱛᱤᱦᱤᱧ ᱱᱚᱜᱼᱚᱭ ᱱᱚᱣᱟ ᱵᱚᱲᱟᱭᱰᱤᱦ ᱯᱨᱚᱠᱷᱚᱸᱰ ᱚᱱᱛᱚᱨᱜᱚᱛ ᱪᱷᱳᱴᱟ ᱥᱨᱤᱯᱩᱨ ᱨᱮᱧ ᱦᱮᱡ ᱥᱮᱴᱮᱨ ᱟᱠᱟᱱᱟ᱾ ᱟᱨ ᱵᱟᱲᱟᱭ ᱜᱮᱭᱟᱵᱚᱱ, ᱯᱟᱨ ᱰᱮ, ᱯᱨᱚᱛᱤᱫᱤᱱ ᱨᱮ ᱟᱵᱚ ᱥᱟᱱᱛᱟᱲ ᱥᱚᱢᱟᱡᱽ ᱨᱮ ᱪᱮᱫ ᱞᱮᱠᱟ ᱟᱵᱚ ᱥᱚᱸᱜᱮ ᱛᱮ ᱱᱟᱦᱟᱪᱟᱨ ᱦᱩᱭᱩᱜ ᱠᱟᱱᱟ, ᱟᱨ ᱪᱮᱫ ᱞᱮᱠᱟ ᱟᱵᱚᱨᱮ ᱪᱷᱟᱹᱛᱤ ᱦᱩᱭᱩᱜ ᱠᱟᱱᱟ, ᱪᱮᱫ ᱞᱮᱠᱟ ᱟᱵᱚ ᱥᱚᱸᱜᱮ ᱥᱩᱞᱩᱠ ᱦᱩᱭᱩᱜ ᱠᱟᱱᱟ, ᱚᱱᱟ ᱠᱚ ᱵᱷᱤᱰᱤᱭᱳ ᱦᱟᱢᱮᱥᱟ ᱟᱯᱮ ᱥᱟᱢᱟᱝ ᱨᱮᱧ ᱟᱹᱜᱩᱭᱮᱫᱟ᱾ ᱟᱫᱚ ᱛᱤᱦᱤᱧ ᱱᱚᱣᱟ ᱪᱷᱳᱴᱟ ᱥᱨᱤᱯᱩᱨ ᱨᱮᱭᱟᱜ ᱠᱟᱛᱷᱟᱧ ᱞᱟᱹᱭ ᱟᱯᱮᱭᱟ᱾ ᱚᱱᱟ ᱞᱟᱦᱟᱨᱮ ᱡᱩᱫᱤ ᱱᱚᱣᱟ ᱪᱮᱱᱮᱞ ᱨᱮ ᱟᱯᱮ ᱯᱮ ᱱᱟᱣᱟ ᱜᱮᱭᱟ, ᱛᱚ ᱡᱚᱛᱚ ᱠᱷᱚᱡ ᱢᱟᱲᱟᱝ ᱨᱮ ᱱᱚᱣᱟ ᱪᱮᱱᱮᱞ ᱥᱟᱵᱥᱠᱨᱟᱭᱤᱵ ᱯᱮ ᱟᱨ ᱵᱷᱤᱰᱤᱭᱳ ᱞᱟᱭᱤᱠ ᱯᱮ ᱟᱨ ᱚᱫᱷᱤᱠ ᱥᱮ ᱚᱫᱷᱤᱠ ᱥᱮᱭᱟᱨ ᱯᱮ, ᱱᱚᱜᱼᱚᱭ ᱱᱚᱝᱠᱟ ᱟᱵᱚᱣᱟᱜ ᱥᱚᱢᱚᱥᱥᱟ᱾ ᱛᱚ ᱪᱚᱞᱤᱭᱮ, ᱱᱚᱰᱮᱱ ᱠᱚ ᱚᱲᱟᱜ ᱨᱮᱱ ᱦᱚᱲ ᱥᱚᱸᱜᱮᱧ ᱜᱟᱞᱢᱟᱨᱟᱣᱟ ᱢᱤᱫ ᱵᱟᱨ ᱠᱟᱛᱷᱟ, ᱪᱮᱫ ᱥᱚᱢᱚᱥᱥᱟ ᱠᱟᱱ ᱛᱟᱠᱚᱣᱟ, ᱪᱮᱫ ᱵᱟᱝ ᱠᱟᱱ ᱛᱟᱠᱚᱣᱟ, ᱚᱱᱟ ᱥᱚᱢᱚᱥᱥᱟ ᱵᱚᱱ ᱵᱟᱰᱟᱭᱟ᱾ ᱟᱨ ᱚᱱᱮ ᱩᱱᱠᱩ ᱴᱷᱮᱡ ᱠᱷᱚᱡ ᱜᱮ ᱩᱲᱩᱜ ᱩᱲᱯᱟᱜ ᱵᱚᱱ ᱵᱟᱰᱟᱭᱟ, ᱟᱨ ᱪᱮᱫ ᱠᱟᱱᱟ ᱪᱮᱫ ᱵᱟᱝ, ᱟᱹᱠᱷᱤᱨ ᱪᱮᱫ ᱥᱚᱢᱚᱥᱥᱟ ᱦᱩᱭᱱᱟ᱾ ᱛᱚ ᱢᱟ ᱡᱚᱛᱚ ᱠᱷᱚᱡ ᱢᱟᱲᱟᱝ ᱨᱮ ᱡᱚᱦᱟᱨ᱾ ᱟᱫᱚ ᱛᱤᱦᱤᱧ ᱱᱚᱜᱼᱚᱭ ᱟᱢᱟᱜ ᱚᱲᱟᱜ ᱛᱮᱞᱮ ᱦᱮᱡ ᱟᱠᱟᱱ, ᱟᱫᱚ ᱱᱚᱜᱼᱚᱭ ᱡᱮ ᱟᱯᱮᱭᱟᱜ ᱪᱮᱫ ᱫᱩᱠ ᱫᱚᱨᱫ ᱢᱮᱱᱟᱜ ᱛᱟᱯᱮᱭᱟ? ᱫᱩᱠ ᱫᱚᱨᱫ ᱫᱚ ᱪᱮᱫ, ᱱᱚᱜᱼᱚᱭ ᱡᱟᱭᱜᱟ ᱡᱚᱢᱤ ᱠᱷᱚᱱᱟᱜ ᱛᱮᱞᱮ ᱞᱟᱹᱲᱦᱟᱹᱭ ᱠᱟᱱᱟ᱾ ᱛᱤᱦᱤᱧ, ᱦᱚᱞᱟ ᱛᱤᱱᱟᱹᱜ ᱛᱟᱹᱨᱤᱠᱷ ᱛᱟᱦᱮᱸ ᱠᱟᱱᱟ? 9 ᱛᱟᱹᱨᱤᱠᱷ 1 ᱵᱟᱡᱮ᱾ ᱛᱚ ᱚᱠᱟ ᱚᱸᱰᱮ ᱜᱟᱹᱵᱷᱟᱹᱨ ᱞᱮ ᱪᱟᱹᱠᱤ ᱟᱠᱟᱫ ᱛᱟᱦᱮᱸᱫ, ᱚᱠᱟ ᱜᱟᱹᱵᱷᱟᱹᱨ ᱞᱮ ᱪᱟᱹᱠᱤ ᱟᱠᱟᱫ ᱛᱟᱦᱮᱸᱫ, ᱦᱚᱲ ᱢᱟ ᱵᱟᱞᱮ ᱛᱟᱦᱮᱸ ᱠᱟᱱ, ᱱᱮᱛᱟᱨ ᱢᱟ ᱛᱮ ᱵᱟᱹᱭᱦᱟᱹᱲ ᱨᱮ ᱦᱩᱲᱩ ᱟᱹᱴᱤ, ᱦᱩᱲᱩ ᱜᱮᱫ ᱫᱤᱱ ᱛᱟᱦᱮᱸ ᱠᱟᱱ, ᱱᱚᱣᱟ ᱜᱟᱹᱵᱷᱟᱹᱨ ᱠᱚ ᱡᱮᱨᱮᱫ ᱟᱫ ᱛᱟᱞᱮ, ᱦᱚᱲ ᱢᱟ ᱚᱠᱚᱭ ᱦᱚᱸ ᱵᱟᱞᱮ ᱛᱟᱦᱮᱸ ᱠᱟᱱᱟ᱾ ᱠᱟᱱᱛᱷᱟ ᱚᱲᱟᱜ ᱢᱟᱱᱮ ᱥᱤᱧ ᱜᱤᱰᱤ ᱦᱚᱴᱚ ᱠᱟᱜᱼᱟ, ᱵᱟᱹᱭᱦᱟᱹᱲ ᱞᱮ ᱪᱟᱞᱟᱣ ᱪᱟᱵᱟᱣ ᱠᱟᱱᱟ᱾ ᱟᱨ ᱵᱟᱞᱮ ᱧᱮᱞᱮᱫ ᱠᱚᱛᱮ ᱫᱚ ᱱᱤᱛᱚᱜ ᱫᱚ ᱮᱱᱛᱮᱫ ᱚᱠᱚᱭ ᱞᱮ ᱞᱟᱹᱭ ᱠᱚᱣᱟ? ᱟᱫᱚ ᱱᱤᱭᱟᱹ ᱜᱮ ᱟᱯᱮ ᱠᱚᱴᱷᱮᱱ ᱞᱮ ᱟᱨᱚᱡᱚᱜ ᱠᱟᱱᱟ, ᱱᱚᱣᱟ ᱚᱠᱟ ᱞᱮᱠᱟᱛᱮ ᱥᱚᱢᱟᱫᱷᱟᱱ ᱦᱩᱭᱩᱜ ᱨᱮᱭᱟᱜ ᱥᱮ ᱪᱮᱫ ᱞᱮᱠᱟᱛᱮ ᱟᱛᱳ ᱢᱟᱹᱡᱷᱤ ᱠᱚᱴᱷᱮᱡ ᱥᱮ ᱯᱟᱨᱜᱟᱱᱟ ᱠᱚᱴᱷᱮᱡ ᱚᱸᱰᱮ ᱞᱮ ᱠᱚᱭ ᱡᱚᱝ ᱠᱟᱱ, ᱱᱚᱣᱟ ᱨᱮᱭᱟᱜ ᱥᱚᱢᱟᱫᱷᱟᱱ ᱚᱸᱰᱮ ᱞᱮ ᱠᱚᱭ ᱡᱚᱝ ᱠᱟᱱᱟ ᱟᱨ ᱦᱩᱭᱩᱜ ᱡᱮᱢᱚᱱ ᱱᱚᱣᱟ ᱠᱟᱹᱢᱤ᱾ ᱪᱮᱫ ᱨᱮᱭᱟᱜ ᱠᱟᱹᱢᱤ ᱱᱟᱦᱟᱜ? ᱢᱤᱫ ᱵᱟᱨ ᱚᱱᱟ ᱠᱟᱹᱴᱤᱡ ᱠᱟᱛᱷᱟ ᱛᱮ ᱞᱟᱹᱭ ᱢᱮᱥᱮ, ᱪᱮᱫ ᱨᱮᱭᱟᱜ ᱠᱟᱹᱢᱤ? ᱡᱟᱜᱟ ᱞᱟᱹᱲᱦᱟᱹᱭ ᱨᱮᱭᱟᱜ ᱭᱟ ᱯᱷᱤᱨ ᱪᱮᱫ? ᱮᱱᱛᱮᱫ ᱠᱟᱹᱦᱱᱤ ᱢᱟ ᱱᱤᱛᱚᱜ ᱢᱟ ᱡᱟᱜᱟ ᱞᱟᱹᱲᱦᱟᱹᱭ ᱠᱷᱚᱡ ᱜᱮ ᱮᱦᱚᱵ ᱠᱟᱱ ᱛᱟᱞᱮᱭᱟ᱾ ᱟᱫᱚ ᱚᱠᱚᱭ ᱥᱚᱸᱜᱮ ᱯᱮ ᱞᱟᱹᱲᱦᱟᱹᱭ ᱠᱟᱱᱟ? ᱜᱟᱝᱜᱟᱨᱟᱢ ᱢᱟᱨᱟᱱᱰᱤ ᱥᱚᱸᱜᱮ᱾ ᱜᱟᱝᱜᱟᱨᱟᱢ ᱢᱟᱨᱟᱱᱰᱤ ᱫᱚ ᱚᱠᱚᱭ ᱠᱟᱱᱟ? ᱜᱟᱝᱜᱟᱨᱟᱢ ᱢᱟᱨᱟᱱᱰᱤ ᱫᱚ ᱩᱱᱤ ᱫᱚ ᱦᱮᱡ ᱪᱟᱞ ᱦᱚᱲ ᱠᱟᱱᱟᱭ, ᱜᱩᱛᱤᱭᱟᱹ ᱠᱚ ᱤᱧ ᱥᱚᱸᱜᱮ ᱠᱚ ᱥᱚᱢᱯᱚᱨᱠ ᱠᱟᱫᱮᱭᱟ᱾ ᱵᱚᱞᱮ ᱜᱩᱛᱤᱭᱟᱹ ᱠᱚ ᱥᱚᱢᱯᱚᱨᱠ ᱠᱟᱫᱮᱭᱟ, ᱟᱫᱚ ᱤᱧ ᱨᱮᱱ ᱜᱩᱛᱤᱭᱟᱹ ᱫᱚ ᱠᱚ ᱜᱚᱡ ᱪᱟᱵᱟᱣ ᱠᱟᱱᱟ, ᱵᱟᱹᱱᱩᱜ ᱠᱚᱣᱟ ᱤᱧ ᱨᱮᱱ ᱜᱩᱛᱤᱭᱟᱹ ᱫᱚ᱾ ᱯᱮ ᱚᱲᱟᱜ ᱨᱮᱱ ᱥᱟᱛ ᱦᱚᱲ ᱠᱚ ᱛᱟᱦᱮᱸ ᱠᱟᱱᱟ, ᱥᱟᱛ ᱦᱚᱲ ᱠᱚ ᱜᱚᱡ ᱪᱟᱵᱟᱣ ᱠᱟᱱᱟ, ᱡᱚᱛᱚᱧ ᱜᱚᱡ ᱪᱟᱵᱟᱣ ᱠᱟᱜ ᱠᱚᱣᱟ ᱤᱧ ᱫᱚ᱾ ᱛᱚ ᱚᱱᱟ ᱵᱚᱝᱥᱚᱡᱽ ᱨᱮ ᱛᱤᱱᱟᱹᱜ ᱦᱚᱲ ᱱᱤᱛᱚᱜ ᱡᱤᱣᱮᱫ ᱢᱮᱱᱟᱜ ᱯᱮᱭᱟ? ᱱᱤᱛᱚᱜ ᱫᱚ ᱢᱮᱱᱟᱜ ᱞᱮᱭᱟ ᱛᱮ ᱞᱟᱹᱴᱩ ᱦᱚᱲ ᱫᱚ ᱞᱮᱠᱷᱟ ᱥᱮᱫ ᱛᱮ ᱯᱩᱱ ᱦᱚᱲ ᱜᱮ ᱦᱮᱱᱟᱜ ᱞᱮᱭᱟ, ᱟᱨ ᱜᱤᱫᱟᱹᱨ ᱯᱤᱫᱟᱹᱨ ᱦᱮᱱᱟᱜ ᱠᱚᱣᱟ, ᱤᱧ ᱨᱮᱱ ᱦᱮᱱᱟᱜ ᱠᱚᱣᱟ ᱯᱟᱸᱪᱴᱤ, ᱟᱨ ᱫᱤᱫᱤ ᱨᱮᱱ ᱦᱮᱱᱟᱜ ᱠᱚᱣᱟ ᱯᱩᱱᱭᱟ, ᱯᱮᱭᱟ, ᱯᱮᱭᱟ ᱦᱮᱱᱟᱜ ᱠᱚᱣᱟ᱾ ᱦᱮᱸ, ᱯᱮᱭᱟ᱾ ᱤᱱᱟᱹᱜ ᱜᱮᱭᱟᱞᱮ᱾ ᱟᱫᱚ ᱱᱚᱰᱮ ᱡᱚ ᱥᱚᱢᱚᱥᱭᱟ ᱨᱟᱠᱟᱵᱚᱜ ᱠᱟᱱᱟ, ᱛᱤᱥ ᱠᱷᱚᱡ ᱨᱟᱠᱟᱵ ᱠᱟᱱᱟ? ᱛᱤᱥ ᱠᱷᱚᱡ ᱩᱱᱤ ᱜᱩᱛᱤᱭᱟᱹᱭ ᱞᱟᱹᱭᱮᱫ ᱠᱟᱱᱟ? 7 ᱥᱟᱞ ᱠᱷᱚᱡ᱾ 7 ᱥᱟᱞ ᱠᱷᱚᱡ᱾ 7 ᱥᱟᱞ ᱠᱮ ᱫᱚᱨᱢᱤᱭᱟᱱ ᱨᱮ ᱪᱮᱫ ᱪᱮᱫ ᱠᱚᱯᱮ ᱯᱨᱚᱥᱮᱥ ᱠᱮᱫᱟ? ᱠᱟᱹᱢᱤ ᱫᱟᱜ ᱦᱚᱨᱟ ᱪᱮᱫ ᱪᱮᱫ ᱠᱚᱯᱮ ᱞᱟᱦᱟ ᱤᱫᱤ ᱠᱮᱫᱟ? ᱠᱟᱹᱢᱤ ᱫᱚ ᱛᱮ ᱞᱟᱦᱟ ᱤᱫᱤ ᱠᱮᱫᱟᱞᱮ ᱪᱮᱫ? ᱞᱟᱦᱟ ᱤᱫᱤ ᱫᱚ ᱦᱩᱭᱱᱟ, ᱞᱮ ᱠᱮᱥ ᱞᱟᱦᱟ ᱠᱮᱫᱟ᱾ ᱠᱮᱥ ᱞᱟᱦᱟ ᱠᱟᱛᱮ ᱛᱷᱟᱱᱟ ᱠᱚ ᱵᱚᱞᱟᱣ ᱠᱮᱫ ᱞᱮᱭᱟ᱾ ᱛᱷᱟᱱᱟ ᱨᱮ ᱵᱟᱞᱮ ᱠᱩᱥᱤ ᱞᱮᱱᱟ ᱟᱞᱮ ᱦᱚᱸ᱾ ᱟᱨ ᱛᱤᱥ ᱠᱚᱨᱮ ᱠᱚ ᱠᱮᱥ ᱞᱟᱦᱟ ᱟᱠᱟᱫ ᱜᱚᱴᱟ ᱢᱟᱜᱷᱟᱣᱟ ᱤᱭᱟᱹ ᱠᱷᱚᱡ, ᱢᱟᱜᱷᱟᱣᱟ ᱠᱳᱨᱴ ᱨᱮ ᱛᱤᱥ ᱨᱮᱠᱚ ᱠᱮᱥ ᱞᱟᱦᱟ ᱟᱠᱟᱫ ᱛᱟᱦᱮᱸᱜᱼᱟ, ᱚᱸᱰᱮ ᱦᱚᱸᱠᱚ ᱵᱚᱞᱟᱣ ᱠᱮᱫ ᱞᱮᱭᱟ᱾ ᱛᱚ ᱢᱟᱹᱡᱷᱤ ᱨᱮᱠᱚ ᱛᱤᱸᱜᱩ ᱠᱮᱫᱮᱭᱟ᱾ ᱟᱹᱞᱤᱧ ᱢᱟ ᱜᱩᱛᱤᱭᱟᱹ ᱢᱟᱹᱡᱷᱤ ᱠᱚ ᱜᱚᱡ ᱪᱟᱵᱟ ᱠᱟᱛᱮ ᱞᱤᱧ ᱵᱷᱟᱸᱰᱟᱱ ᱪᱟᱵᱟ ᱟᱠᱟᱫ ᱠᱚᱛᱮ ᱟᱹᱞᱤᱧ ᱢᱟ ᱵᱟᱹᱞᱤᱧ ᱮᱯᱞᱟᱭ ᱟᱠᱟᱫ ᱛᱟᱦᱮᱸᱜ ᱢᱟᱹᱡᱷᱤ ᱨᱮᱦᱚᱸ᱾ ᱤᱱᱟᱹ ᱠᱟᱛᱮ ᱵᱟᱫᱽ ᱨᱮ ᱱᱚᱜᱼᱚᱭ ᱛᱮ ᱠᱮᱥ ᱞᱤᱧ ᱞᱟᱹᱲᱦᱟᱹᱭᱱᱟ, ᱛᱮᱞᱤᱧ ᱟᱹᱞᱤᱧ ᱦᱚᱸᱞᱤᱧ ᱢᱟᱹᱡᱷᱤ ᱨᱮᱞᱮ ᱱᱩᱭ ᱦᱚᱸᱭ ᱛᱤᱸᱜᱩᱭᱱᱟ, ᱮᱯᱞᱟᱭ ᱠᱮᱫᱟᱞᱤᱧ᱾ ᱛᱚ ᱚᱱᱟ ᱨᱮᱦᱚᱸ ᱞᱤᱧ ᱡᱤᱛᱟᱹᱣᱱᱟ, ᱯᱟᱴᱟ ᱠᱚ ᱡᱚᱛᱚᱭ ᱧᱟᱢ ᱠᱮᱫᱟ᱾ ᱟᱨ ᱚᱱᱟ ᱠᱷᱚᱡ ᱞᱟᱦᱟᱨᱮ ᱚᱲᱟᱜ ᱠᱚᱦᱚᱸ ᱠᱚ ᱨᱟᱹᱯᱩᱫ ᱠᱮᱫ ᱛᱟᱞᱮᱭᱟ, ᱟᱨ ᱡᱟᱭᱜᱟ ᱡᱚᱢᱤ ᱦᱚᱸᱞᱮ ᱟᱯᱷᱚᱨ ᱟᱠᱟᱫ ᱛᱟᱦᱮᱸᱜᱼᱟ, ᱚᱱᱟ ᱠᱚ ᱥᱤ ᱪᱟᱵᱟ ᱠᱮᱫ ᱛᱟᱞᱮᱭᱟ᱾ ᱟᱨ ᱦᱚᱲ ᱦᱚᱸᱠᱚ ᱫᱟᱞ ᱠᱮᱫ ᱞᱮᱭᱟ᱾ ᱵᱟᱨ ᱯᱮ ᱜᱷᱚᱴᱱᱟ, ᱵᱟᱨ ᱯᱮ ᱫᱚᱢ ᱦᱩᱭᱩᱜ ᱠᱟᱱᱟ ᱫᱟᱞ, ᱪᱷᱤᱴᱟᱹ ᱡᱚᱠᱷᱮᱡ ᱦᱚᱸ ᱟᱡ ᱢᱚᱛᱚᱡ ᱨᱮᱠᱚ ᱫᱟᱞ ᱠᱮᱫᱮᱭᱟ᱾ ᱟᱨ ᱢᱤᱫ ᱫᱷᱟᱣ ᱫᱚ ᱜᱤᱫᱟᱹᱨ ᱯᱤᱫᱟᱹᱨ ᱞᱟᱹᱭᱛᱮ ᱡᱚᱛᱚ ᱦᱚᱲ ᱠᱚ ᱫᱟᱞ ᱠᱮᱫ ᱠᱚᱣᱟ᱾ ᱟᱨ ᱚᱲᱟᱜ ᱦᱚᱸ ᱮᱱᱛᱮᱫ ᱠᱚ ᱨᱟᱹᱯᱩᱫ ᱠᱮᱫᱟ, ᱚᱸᱰᱮᱱᱟᱜ ᱥᱟᱱᱟᱢ ᱤᱴᱟᱹ ᱠᱚᱠᱚ ᱞᱟ ᱪᱷᱤᱝ ᱪᱷᱟᱹᱛᱩᱨ ᱠᱮᱫᱟ, ᱵᱟᱹᱱᱩᱜᱼᱟ ᱪᱮᱫ ᱦᱚᱸ᱾ ᱟᱨ ᱱᱤᱛ ᱦᱚᱸ ᱱᱚᱜᱼᱚᱭ ᱱᱚᱰᱮ ᱱᱚᱜᱼᱚᱭ ᱜᱟᱞᱢᱟᱨᱟᱣ ᱡᱮ ᱛᱷᱟᱱᱟ ᱠᱚᱨᱮ ᱦᱚᱸ ᱦᱩᱭᱩᱜ ᱠᱟᱱᱟ᱾ ᱫᱤᱱ ᱠᱟᱞᱚᱢ ᱫᱚ ᱦᱩᱭᱱᱟ ᱵᱚᱞᱮ ᱟᱹᱞᱤᱧ ᱛᱷᱟᱱᱟ ᱠᱷᱚᱡ ᱦᱚᱸᱠᱚ ᱚᱰᱟᱨᱟᱜ ᱞᱤᱧᱟᱹ, ᱡᱤᱛᱟᱹᱣ ᱱᱟ ᱠᱤᱱ ᱱᱩᱠᱤᱱ, ᱱᱩᱠᱤᱱᱟᱜ ᱠᱟᱱ ᱜᱮᱭᱟ᱾ ᱟᱨ ᱱᱮᱥ ᱦᱚᱸ ᱵᱚᱞᱮ ᱜᱟᱞᱢᱟᱨᱟᱣ ᱟᱨᱦᱚᱸ ᱛᱷᱟᱱᱟ ᱨᱮ ᱦᱩᱭᱱᱟ᱾ ᱚᱱᱟ ᱦᱚᱸ ᱵᱚᱞᱮ ᱠᱚ ᱜᱟᱞᱢᱟᱨᱟᱣ ᱠᱮᱫᱟ᱾ ᱪᱮᱫ ᱠᱚ ᱮᱱᱛᱮ ᱚᱞᱚᱜ ᱯᱟᱲᱦᱟᱜ ᱦᱚᱲ ᱠᱚ ᱜᱟᱞᱢᱟᱨᱟᱣ ᱠᱚᱣᱟ, ᱢᱩᱠᱷᱤᱭᱟᱹ ᱮᱢᱟᱱ ᱠᱚ ᱪᱟᱞᱟᱣ ᱞᱮᱱᱟ, ᱞᱟᱦᱟ ᱨᱮᱠᱚ ᱜᱟᱞᱢᱟᱨᱟᱣ ᱠᱮᱫᱟ ᱟᱨ ᱠᱚ ᱚᱪᱚᱭᱮᱱᱟ᱾ ᱛᱟᱭᱚᱢ ᱛᱮᱫᱚ ᱠᱚ ᱜᱟᱞᱢᱟᱨᱟᱣ ᱠᱮᱫᱟ ᱪᱮᱫ ᱵᱚᱞᱮ, ᱢᱮᱱᱫᱟ ᱠᱚ ᱵᱚᱞᱮ ᱡᱟᱦᱟᱸᱭ ᱜᱮ ᱚᱸᱰᱮᱱᱟᱜ ᱦᱟᱥᱟᱢ ᱟᱹᱜᱩ ᱫᱟᱲᱮᱭᱟᱜᱼᱟ ᱟᱨ ᱡᱟᱦᱟᱸᱭ ᱜᱮ ᱵᱚᱞᱮᱢ ᱤᱭᱟᱹ ᱫᱟᱲᱮᱭᱟᱜᱼᱟ᱾ ᱟᱫᱚ ᱚᱱᱟ ᱜᱮ ᱠᱚ, ᱚᱱᱟ ᱦᱟᱥᱟ ᱟᱹᱜᱩ ᱨᱮᱭᱟᱜ ᱞᱤᱧ ᱢᱟᱱᱟ ᱠᱮᱫ ᱠᱚᱣᱟ, ᱵᱚᱞᱮ ᱟᱹᱞᱤᱧ ᱞᱤᱧ ᱡᱤᱛᱟᱹᱣ ᱮᱱᱟ, ᱱᱤᱛᱚᱜ ᱫᱚ ᱟᱹᱞᱤᱧ ᱫᱚ ᱵᱟᱹᱞᱤᱧ ᱟᱹᱜᱩ ᱫᱟᱲᱮᱭᱟᱜᱼᱟ ᱚᱱᱟ ᱦᱟᱥᱟ ᱫᱚ᱾ ᱟᱪᱪᱷᱟ᱾ ᱵᱟᱹᱞᱤᱧ ᱟᱹᱜᱩ ᱦᱚᱪᱚᱣᱟᱜᱼᱟ᱾ ᱚᱱᱟ ᱠᱷᱚᱡ ᱜᱮ ᱡᱷᱟᱸᱜᱟ ᱢᱟᱸᱜᱟ ᱦᱚᱸᱜᱼᱚᱭ ᱰᱷᱮᱨ ᱤᱫᱤᱭᱮᱱᱟ᱾ ᱟᱨ ᱤᱭᱟᱹ ᱵᱚᱞᱮ ᱮᱱᱛᱮᱫ ᱱᱚᱜᱼᱚᱭ ᱜᱮᱜᱮᱫ ᱫᱤᱱ ᱠᱟᱱ ᱛᱮᱢᱟ ᱮᱱᱛᱮᱫ ᱦᱩᱲᱩ ᱜᱮᱫ ᱞᱮ ᱪᱟᱞᱟᱜ ᱠᱟᱱ, ᱱᱩᱭ ᱢᱟ ᱱᱟᱹᱭᱦᱟᱹᱨ ᱨᱮ ᱛᱟᱦᱮᱱ ᱠᱟᱱ, ᱚᱸᱰᱮ ᱠᱚ ᱜᱚᱲᱚ ᱟᱠᱚ ᱠᱟᱱ ᱜᱤᱫᱟᱹᱨ ᱯᱤᱫᱟᱹᱨ, ᱵᱟᱨᱭᱟ ᱢᱚᱛᱚᱡ ᱚᱲᱟᱜ ᱨᱮᱞᱤᱧ ᱛᱟᱦᱮᱱ ᱠᱟᱱᱟ, ᱧᱤᱫᱟᱹ ᱠᱚ ᱜᱤᱛᱤᱡ ᱜᱚᱲᱚ ᱟᱹᱞᱤᱧ ᱠᱟᱱᱟ᱾ ᱟᱨ ᱱᱚᱜᱼᱚᱭ ᱱᱤᱛᱚᱜ ᱦᱚᱸ ᱜᱷᱚᱴᱱᱟ ᱦᱩᱭᱱᱟ, ᱵᱚᱞᱮ ᱵᱩᱥᱩᱵ ᱨᱮ ᱥᱮᱸᱜᱮᱞ ᱟᱡᱛᱮ ᱞᱟᱜᱟᱣᱱᱟ᱾ ᱪᱤᱠᱟ ᱠᱟᱛᱮ ᱞᱟᱜᱟᱣᱱᱟ ᱮᱱᱛᱮ ᱦᱚᱲ ᱢᱟ ᱵᱟᱠᱚ ᱧᱮᱞ ᱞᱮᱫ ᱠᱚᱣᱟ, ᱤᱬᱤᱡ ᱦᱚᱲ ᱦᱚᱸ ᱵᱟᱠᱚ ᱞᱟᱹᱭ ᱫᱟᱲᱮᱭᱟᱜ ᱠᱟᱱᱟ, ᱟᱨ ᱤᱧ ᱢᱟ ᱚᱲᱟᱜ ᱨᱮ ᱵᱟᱹᱱᱩᱧ᱾ ᱟᱢ ᱫᱚ ᱚᱠᱟᱛᱮᱢ ᱪᱟᱞᱟᱣ ᱠᱟᱱ ᱛᱟᱦᱮᱸᱫ? ᱵᱟᱹᱭᱦᱟᱹᱲ ᱛᱮᱧ ᱪᱟᱞᱟᱣ ᱟᱠᱟᱱ ᱛᱟᱦᱮᱸᱫ ᱦᱩᱲᱩ ᱟᱹᱴᱤ᱾ ᱟᱪᱪᱷᱟ, ᱟᱫᱚ ᱥᱮᱸᱜᱮᱞ ᱫᱚ ᱪᱮᱫ ᱨᱮ ᱞᱟᱜᱟᱣᱱᱟ? ᱵᱩᱥᱩᱵ ᱪᱟᱹᱠᱤ, ᱤᱭᱟᱹ ᱨᱮ, ᱪᱟᱹᱠᱤ ᱨᱮ᱾ ᱪᱟᱹᱠᱤ ᱨᱮ? ᱦᱮᱸ, ᱚᱱᱟ ᱛᱷᱚᱲᱟ ᱜᱟᱱ ᱞᱮ ᱪᱟᱹᱠᱤ ᱟᱠᱟᱫ ᱛᱟᱦᱮᱸᱫ, ᱚᱱᱟ ᱨᱮᱜᱮ ᱞᱟᱜᱟᱣᱱᱟ᱾ ᱟᱫᱚ ᱚᱱᱟ ᱪᱟᱹᱠᱤ ᱫᱚ ᱚᱠᱟᱨᱮ ᱢᱮᱱᱟᱜᱼᱟ? ᱚᱸᱰᱮ ᱨᱟᱪᱟ ᱵᱷᱤᱛᱨᱤ ᱨᱮ, ᱜᱷᱮᱨᱟ ᱮᱴᱮᱫ ᱵᱷᱤᱛᱨᱤ ᱨᱮ᱾ ᱟᱨ ᱮᱴᱮᱫ ᱠᱚᱨᱮ ᱫᱚ ᱵᱟᱝ ᱞᱟᱜᱟᱣ? ᱚᱱᱟ ᱨᱮᱫᱚ ᱵᱟᱝ ᱞᱟᱜᱟᱣ ᱞᱟᱦᱟᱣ ᱠᱟᱱᱟ, ᱵᱩᱥᱩᱵ ᱨᱮᱜᱮ ᱞᱟᱜᱟᱣ ᱠᱟᱱᱟ᱾ ᱟᱫᱚ ᱵᱷᱤᱛᱨᱤ ᱨᱮ ᱜᱤᱫᱽᱨᱟᱹ ᱠᱚ ᱜᱟᱛᱮ ᱵᱟᱲᱟᱜᱼᱟ ᱥᱮ ᱪᱮᱫ? ᱵᱷᱤᱛᱨᱤ ᱨᱮᱫᱚ ᱜᱤᱫᱽᱨᱟᱹ ᱫᱚ ᱵᱟᱠᱚ ᱜᱟᱛᱮᱜᱼᱟ᱾ ᱟᱪᱪᱷᱟ, ᱟᱨ ᱚᱲᱟᱜ ᱫᱚ ᱠᱩᱞᱩᱯ ᱜᱮ ᱛᱟᱦᱮᱸ ᱠᱟᱱᱟ? ᱠᱩᱞᱩᱯ ᱟᱴᱚ ᱟᱠᱟᱫ ᱛᱟᱦᱮᱸᱫ ᱤᱧ᱾ ᱠᱩᱞᱩᱯ ᱜᱤᱧ ᱵᱟᱹᱜᱤ ᱠᱟᱫᱟ, ᱦᱮᱡ ᱠᱟᱛᱮ ᱤᱧ ᱜᱤᱧ ᱡᱷᱤᱡ ᱟᱠᱟᱫᱟ, ᱟᱨ ᱤᱬᱤᱡ ᱦᱚᱲ ᱫᱚ ᱴᱟᱹᱴᱤ ᱠᱚ ᱚᱨ ᱨᱟᱹᱯᱩᱫ ᱠᱮᱫᱟ᱾ ᱟᱪᱪᱷᱟ, ᱟᱪᱪᱷᱟ᱾ ᱟᱫᱚ ᱱᱚᱣᱟᱧ ᱢᱮᱱᱟ, ᱚᱱᱟ ᱡᱟᱭᱜᱟ ᱡᱚ ᱞᱟᱦᱟᱛᱮ ᱟᱢ ᱞᱟᱹᱭ ᱠᱮᱫᱟ, ᱚᱱᱟ ᱚᱲᱟᱜ ᱠᱚᱠᱚ ᱪᱷᱤᱱ ᱪᱷᱟᱹᱛᱩᱨ ᱠᱮᱫᱟ, ᱪᱮᱫ ᱠᱚᱠᱚ ᱞᱩᱴ ᱠᱮᱫᱟ ᱠᱚ, ᱪᱤᱠᱟ ᱠᱮᱫᱟ ᱠᱚ, ᱛᱚ ᱚᱱᱟ ᱠᱚᱫᱚ ᱚᱠᱚᱭ ᱦᱚᱲ ᱠᱚ ᱚᱱᱠᱟ ᱠᱮᱫᱟ? ᱚᱠᱚᱭ ᱦᱚᱲ? ᱟᱛᱳ ᱨᱮᱱ ᱡᱚᱛᱚ ᱠᱚ ᱛᱟᱦᱮᱸ ᱠᱟᱱᱟ᱾ ᱟᱛᱳ ᱨᱮᱱ ᱮᱱᱛᱮ ᱢᱤᱞᱟᱹᱣ ᱠᱟᱛᱮ ᱜᱮ ᱜᱟᱝᱜᱟᱨᱟᱢ ᱜᱮ ᱨᱟᱹᱯᱩᱫ ᱦᱚᱪᱚ ᱟᱠᱟᱫᱟ᱾ ᱜᱟᱝᱜᱟᱨᱟᱢ ᱜᱮ ᱨᱟᱹᱯᱩᱫ ᱦᱚᱪᱚ ᱟᱠᱟᱫᱟ᱾ ᱟᱨ ᱜᱟᱝᱜᱟᱨᱟᱢ ᱦᱚᱛᱮ ᱛᱮᱜᱮ ᱦᱚᱲ ᱦᱚᱸᱠᱚ ᱫᱟᱞ ᱟᱠᱟᱫ ᱞᱮᱭᱟ᱾ ᱟᱨ ᱡᱚᱛᱚᱣᱟᱜ ᱩᱱᱤ ᱠᱚ ᱛᱤᱸᱜᱩ ᱟᱠᱟᱫᱮᱭᱟ᱾ ᱟᱨ ᱟᱛᱳ ᱨᱮᱱ ᱡᱚᱛᱚ ᱦᱚᱲ ᱜᱤᱫᱟᱹᱨ ᱯᱤᱫᱟᱹᱨ ᱞᱟᱹᱭᱛᱮ ᱥᱟᱱᱟᱢ ᱠᱚ ᱞᱟᱴᱠᱟᱜ ᱠᱟᱱᱟ ᱫᱟᱞ ᱞᱟᱹᱜᱤᱫ᱾ ᱟᱪᱪᱷᱟ᱾ ᱟᱨ ᱦᱚᱞᱟ ᱦᱚᱸ ᱱᱚᱰᱮ ᱥᱮᱸᱜᱮᱞ ᱤᱬᱤᱡ ᱠᱟᱛᱮ ᱦᱟᱱᱟ ᱴᱚᱞᱟ ᱥᱮᱫ ᱤᱧ ᱪᱟᱞᱟᱜ ᱠᱟᱱ ᱛᱟᱦᱮᱸᱜᱼᱟ ᱞᱟᱹᱭ ᱞᱟᱹᱜᱤᱫ, ᱯᱷᱳᱱ ᱥᱩᱭᱤᱪ ᱚᱯᱷ ᱟᱠᱟᱱ ᱛᱤᱧ ᱛᱮ ᱩᱱᱤ ᱚᱠᱚᱭ ᱞᱮ ᱞᱟᱹᱲᱦᱟᱹᱭ ᱠᱟᱱ ᱩᱱᱤ ᱨᱮᱱ ᱠᱚᱲᱟ ᱜᱮ ᱵᱟᱲᱜᱮ ᱨᱮ ᱮᱥᱮᱫ ᱫᱤᱧ ᱛᱟᱦᱮᱸᱫ᱾ ᱤᱧ ᱫᱚ ᱮᱴᱟᱜ ᱯᱟᱨᱟᱱ ᱩᱲᱟᱹᱣ ᱟᱠᱟᱫᱤᱧ ᱛᱮ ᱤᱧ ᱫᱚ ᱩᱱᱠᱩ ᱥᱚᱸᱜᱮ ᱫᱚ ᱵᱟᱹᱧ ᱨᱚᱲ ᱞᱮᱫᱟ, ᱚᱱᱟ ᱦᱚᱨ ᱠᱷᱚᱡ ᱮᱴᱟᱜ ᱛᱮᱧ ᱪᱟᱞᱟᱣ᱾ ᱟᱫᱚ ᱪᱮᱫ ᱞᱟᱹᱜᱤᱫ ᱮᱥᱮᱫ ᱮᱫ? ᱪᱮᱫ ᱞᱟᱹᱜᱤᱫ ᱮᱥᱮᱫ ᱫᱤᱧ ᱛᱟᱦᱮᱸᱜᱼᱟ? ᱪᱮᱫ ᱮ ᱨᱚᱲᱮᱫ ᱛᱟᱦᱮᱸᱫ? ᱪᱮᱫ ᱮ ᱨᱚᱲᱮᱫ ᱛᱟᱦᱮᱸᱫ? ᱢᱮᱱᱫᱟ ᱠᱚ, "ᱵᱟᱭ ᱨᱚᱲ ᱫᱟ, ᱵᱟᱭ ᱨᱚᱲ ᱫᱟ᱾" ᱯᱟᱸᱪᱴᱤ ᱜᱟᱱ ᱠᱚᱲᱟ ᱠᱚ ᱛᱟᱦᱮᱸ ᱠᱟᱱᱟ᱾ ᱵᱟᱝ, ᱟᱫᱚ ᱪᱮᱫ ᱮ ᱢᱮᱛᱟᱢ ᱠᱟᱱᱟ? ᱪᱮᱫ ᱢᱮᱱ ᱠᱟᱛᱮ ᱮᱱᱦᱚᱸ ᱡᱟᱹᱨᱩᱲ ᱛᱷᱚᱨᱮ? ᱨᱚᱲ ᱮᱫᱟᱭ, ᱵᱟᱭ ᱨᱚᱲ ᱫᱟ᱾ ᱤᱧ ᱵᱚᱞᱮ ᱵᱟᱹᱧ ᱨᱚᱲ ᱫᱟ, ᱚᱱᱟ ᱠᱚ ᱨᱚᱲ ᱟᱹᱜᱩᱭᱮᱫᱟ᱾ ᱦᱟᱹᱱᱤ ᱢᱟᱨᱟᱝ ᱜᱚ ᱵᱟᱭ ᱨᱚᱲ ᱫᱟ, ᱤᱧ ᱵᱚᱞᱮ ᱠᱚ ᱨᱚᱲ ᱦᱚᱪᱚᱭᱮᱫᱤᱧ ᱠᱟᱱᱟ᱾ ᱦᱮᱱᱟᱜ ᱠᱚᱣᱟ, ᱯᱟᱸᱪᱴᱤ ᱠᱚᱲᱟ ᱠᱚ ᱛᱟᱦᱮᱸ ᱠᱟᱱᱟ᱾ ᱱᱚᱰᱮᱱ ᱠᱚ ᱠᱟᱱ ᱜᱮᱭᱟ? ᱦᱮᱸ, ᱱᱚᱰᱮᱱ ᱠᱚ ᱠᱟᱱ ᱜᱮᱭᱟ᱾ ᱧᱩᱛᱩᱢ ᱫᱚ ᱪᱮᱫ ᱠᱟᱱ ᱛᱟᱠᱚᱣᱟ? ᱱᱚᱰᱮᱱ ᱠᱚ ᱪᱮᱫ ᱠᱚ ᱧᱩᱛᱩᱢ ᱛᱟᱦᱮᱸ ᱠᱟᱱ ᱛᱟᱠᱚᱣᱟ, ᱢᱤᱫᱴᱮᱡ ᱫᱚ ᱡᱟᱶᱟᱭ ᱠᱚᱲᱟᱭ ᱛᱟᱦᱮᱸ ᱠᱟᱱᱟ᱾ ᱟᱪᱪᱷᱟ᱾ ᱟᱨ ᱩᱱᱠᱩ ᱟᱞᱜᱮᱞ ᱫᱚ ᱱᱚᱰᱮᱱ ᱠᱚ ᱠᱚᱲᱟ ᱜᱮᱠᱚ ᱛᱟᱦᱮᱸ ᱠᱟᱱᱟ᱾ ᱭᱟᱱᱤ ᱠᱤ ᱟᱯᱮᱭᱟᱜ ᱫᱚ ᱱᱚᱣᱟ ᱡᱟᱭᱜᱟ ᱞᱟᱹᱲᱦᱟᱹᱭ ᱠᱮᱥ ᱠᱟᱱᱟ? ᱟᱨ ᱥᱮᱸᱜᱮᱞ ᱦᱚᱞᱟ ᱞᱟᱜᱟᱣ? ᱦᱮᱸ᱾ ᱚᱱᱟ ᱜᱮ ᱛᱚ? ᱦᱮᱸ᱾ ᱟᱨ ᱱᱚᱣᱟ ᱠᱮᱥ ᱫᱚ 7 ᱥᱟᱞ ᱠᱷᱚᱱ ᱪᱟᱞᱟᱜ ᱠᱟᱱ ᱛᱟᱯᱮᱭᱟ? ᱦᱮᱸ, 5-6 ᱥᱟᱞ ᱫᱚ ᱦᱩᱭᱱᱟ᱾ 7 ᱥᱟᱞ ᱯᱩᱨᱟᱹᱣᱱᱟ᱾ ᱥᱮ 7 ᱥᱟᱞ ᱯᱩᱨᱟᱹᱜ ᱠᱟᱱᱟ ᱮᱱᱛᱮ, ᱤᱱᱟᱹᱜ ᱜᱟᱱ ᱜᱮ ᱦᱩᱭᱱᱟ᱾ ᱟᱨ ᱤᱱᱟᱹ ᱫᱤᱱ ᱠᱷᱚᱡ ᱜᱮ ᱞᱟᱹᱲᱦᱟᱹᱭ ᱠᱟᱱᱟ ᱮᱱᱛᱮ, ᱱᱚᱜᱼᱚᱭ ᱟᱡ ᱜᱮ ᱠᱮᱥ ᱮ ᱟᱹᱭᱩᱨ ᱟᱠᱟᱫ ᱞᱤᱧᱟ, ᱟᱡ ᱜᱮ ᱞᱟᱹᱲᱦᱟᱹᱭᱱᱟ᱾ 7 ᱥᱟᱞ ᱢᱤᱫ ᱟᱨ ᱵᱚᱞᱮ ᱞᱟᱹᱲᱦᱟᱹᱭᱱᱟᱞᱤᱧ, ᱟᱨ ᱢᱟᱹᱡᱷᱤ ᱨᱮᱦᱚᱸ ᱮᱱᱛᱮ ᱡᱤᱛᱟᱹᱣ ᱮᱱ ᱛᱮᱜᱮ ᱛᱷᱟᱨ ᱯᱟᱴᱟ ᱠᱚᱠᱚ ᱮᱢᱟᱫᱮ ᱛᱮᱜᱮ ᱱᱩᱭ ᱜᱮ ᱡᱤᱛᱟᱹᱣ ᱮᱱᱛᱮ, ᱮᱱᱛᱮ ᱚᱱᱟ ᱛᱮᱞᱤᱧ ᱨᱚᱲ ᱫᱟ ᱟᱹᱞᱤᱧ ᱦᱚᱸ ᱵᱚᱞᱮ ᱵᱟᱹᱞᱤᱧ ᱞᱟ ᱦᱚᱪᱚᱣᱟᱜᱼᱟ ᱦᱟᱥᱟ᱾ ᱟᱛᱳ ᱨᱮᱱ ᱦᱚᱲ ᱦᱚᱸ ᱱᱚᱛᱮ ᱫᱚᱠᱚ ᱢᱮᱱᱫᱟ ᱵᱟᱞᱮ ᱞᱟᱹᱲᱦᱟᱹᱭ ᱠᱟᱱᱟ, ᱟᱨ ᱡᱚᱛᱚ ᱠᱚ ᱧᱤᱨ ᱵᱷᱤᱲᱚᱜ ᱠᱟᱱᱟ ᱞᱟᱹᱲᱦᱟᱹᱭ ᱞᱟᱹᱜᱤᱫ᱾ ᱟᱫᱚ ᱚᱱᱟ SDO case, SDO court ᱨᱮ ᱡᱚ ᱩᱱᱤ ᱠᱮᱥ ᱞᱮᱫᱟ ᱜᱟᱝᱜᱟᱨᱟᱢ, ᱟᱫᱚ ᱚᱱᱟ ᱫᱚ ᱡᱟᱡᱽᱢᱮᱱᱴ ᱫᱚ ᱪᱮᱫ ᱦᱩᱭᱱᱟ? ᱪᱮᱫ ᱮ ᱯᱷᱟᱭᱥᱟᱞᱟ ᱠᱮᱫᱟ SDO ᱥᱟᱦᱮᱵ? ᱪᱮᱫ ᱮᱱᱛᱮ ᱱᱩᱭ ᱜᱮ ᱮᱢᱟᱣ ᱠᱟᱫᱮ ᱯᱟᱴᱟ ᱠᱚ, ᱱᱩᱭ ᱜᱮ ᱮᱢᱟᱣᱟᱫᱮ ᱛᱮ ᱢᱟ ᱮᱱᱛᱮ ᱱᱚᱜᱼᱚᱭ ᱥᱟᱱᱟᱢ ᱨᱚᱥᱤᱫ ᱠᱚ ᱱᱚᱰᱮ ᱠᱷᱚᱡ ᱦᱚᱸ ᱠᱚ ᱵᱞᱚᱠ ᱠᱷᱚᱡ ᱦᱚᱸᱠᱚ ᱮᱢᱟᱣᱟᱫᱮᱭᱟ᱾ ᱚᱱᱟ ᱢᱟ ᱯᱨᱚᱫᱷᱟᱱᱤ ᱨᱮᱭᱟᱜ᱾ ᱦᱮᱸ, ᱯᱨᱚᱫᱷᱟᱱᱤ ᱨᱮᱭᱟᱜ᱾ ᱵᱟᱝ, ᱵᱟᱝ, ᱚᱱᱟ ᱡᱟᱭᱜᱟ ᱥᱚᱢᱵᱚᱱᱫᱷᱤ᱾ ᱡᱟᱭᱜᱟ ᱥᱚᱢᱵᱚᱱᱫᱷᱤ ᱨᱮᱭᱟᱜ ᱫᱚ ᱮᱱᱛᱮ ᱠᱮᱥ ᱢᱟ ᱛᱟᱭᱚᱢ ᱛᱮᱢᱟ ᱮᱱᱛᱮ ᱚᱱᱟ ᱞᱮ ᱡᱤᱛᱟᱹᱣ ᱮᱱ ᱠᱷᱟᱡ ᱱᱤᱛᱚᱜ ᱢᱟ ᱟᱹᱞᱤᱧ ᱦᱚᱸᱞᱤᱧ ᱠᱮᱥ ᱨᱩᱣᱟᱹᱲ ᱞᱮᱫᱟ, ᱚᱱᱟ ᱨᱮᱦᱚᱸ ᱵᱟᱭ ᱛᱟᱹᱨᱤᱠᱷ ᱞᱮᱱᱟ᱾ ᱟᱨ ᱮᱱᱛᱮ ᱱᱚᱜᱼᱚᱭ ᱵᱟᱵᱟᱨ ᱜᱚᱴᱮᱡ ᱠᱮᱥ ᱨᱮ ᱵᱟᱭ ᱛᱟᱹᱨᱤᱠᱷ ᱞᱮᱱᱟ᱾ 1 ᱥᱟᱞ ᱫᱤᱱ ᱟᱹᱵᱤ ᱫᱚ ᱡᱟᱡᱽᱢᱮᱱᱴ ᱫᱚ ᱵᱟᱝ ᱦᱩᱭ᱾ ᱦᱮᱸ, ᱵᱟᱝ ᱦᱩᱭ ᱟᱠᱟᱱᱟ᱾ ᱟᱪᱪᱷᱟ, ᱟᱢ ᱦᱚᱸ ᱱᱚᱜᱼᱚᱭ ᱠᱟᱜᱚᱡᱽ ᱮᱢ ᱥᱟᱵ ᱟᱠᱟᱫᱟ, ᱟᱫᱚ ᱚᱠᱟ ᱨᱮᱱ ᱪᱚ ᱟᱢ ᱫᱚ? ᱤᱧ ᱫᱚ ᱠᱟᱨᱢᱟᱴᱩᱱ᱾ ᱠᱟᱨᱢᱟᱴᱩᱱ᱾ ᱵᱤᱨᱱᱚᱜᱚᱨ ᱠᱟᱨᱢᱟᱴᱩᱱ᱾ ᱟᱪᱪᱷᱟ, ᱟᱫᱚ ᱱᱚᱣᱟ ᱡᱮ ᱱᱚᱰᱮ ᱫᱚ ᱪᱮᱫ ᱞᱮᱠᱟ, ᱯᱮᱲᱟ ᱥᱮ ᱪᱮᱫ? ᱯᱮᱲᱟ, ᱱᱩᱠᱤᱱ ᱫᱚ ᱮᱱᱛᱮ ᱤᱧ ᱦᱚᱯᱚᱱ ᱮᱨᱟ ᱡᱟᱶᱟᱭ ᱜᱚᱢᱠᱮ ᱠᱤᱱ ᱦᱩᱭᱩᱜ ᱠᱟᱱ ᱛᱤᱧᱟᱹ᱾ ᱟᱪᱪᱷᱟ, ᱟᱪᱪᱷᱟ᱾ ᱟᱫᱚ ᱛᱤᱥ ᱠᱷᱚᱡ ᱚᱲᱟᱜ ᱠᱚ ᱨᱟᱹᱯᱩᱫ ᱟᱠᱟᱫ ᱛᱟᱠᱚᱣᱟ, ᱩᱱ ᱠᱷᱚᱡ ᱫᱚ ᱟᱛᱳ ᱴᱚᱞᱟ ᱨᱮ ᱮᱱᱛᱮ ᱚᱠᱚᱭ ᱦᱚᱸ ᱵᱟᱠᱚ ᱮᱢᱟ ᱠᱚ ᱠᱟᱱᱟ ᱡᱚᱢ ᱧᱩ᱾ ᱵᱟᱠᱚ ᱞᱟᱜᱟᱣᱮᱫ ᱠᱚ ᱛᱟᱦᱮᱸᱱᱟ᱾ ᱠᱟᱹᱢᱤ ᱠᱚ ᱞᱟᱜᱟᱣᱮᱫ ᱠᱟᱹᱢᱤ ᱵᱟᱠᱚ ᱮᱢᱟ ᱠᱚ ᱠᱟᱱ ᱛᱟᱦᱮᱸᱫ ᱫᱚ, ᱤᱧ ᱨᱮᱱ ᱦᱚᱯᱚᱱ ᱮᱨᱟ ᱡᱟᱶᱟᱭ ᱜᱚᱢᱠᱮ ᱫᱚ ᱤᱧ ᱫᱚ ᱵᱟᱹᱧ ᱫᱚᱦᱚ ᱠᱚᱣᱟ᱾ ᱚᱱᱟᱛᱮ ᱤᱧ ᱫᱚ ᱤᱧ ᱴᱷᱮᱡ ᱫᱚ ᱱᱚᱜᱼᱚᱭ ᱮᱱᱛᱮ ᱩᱱᱟᱹᱜ ᱫᱤᱱ ᱠᱷᱚᱱ ᱢᱮᱱᱟᱜ ᱠᱚᱣᱟ, ᱱᱤᱛᱚᱜ ᱫᱤᱱ ᱠᱟᱞᱚᱢ ᱟᱡ ᱦᱟᱱᱦᱟᱨ ᱛᱮ ᱵᱟᱹᱲᱤᱡ ᱮᱱᱛᱮ ᱱᱚᱜᱼᱚᱭ ᱫᱤᱱ ᱠᱟᱞᱚᱢ ᱠᱷᱚᱡ ᱫᱚ ᱱᱩᱭ ᱜᱤᱫᱽᱨᱟᱹ ᱫᱚ ᱟᱡ ᱢᱚᱛᱚᱭ ᱛᱟᱦᱮᱱ ᱠᱟᱱᱟ᱾ ᱡᱟᱶᱟᱭ ᱠᱚᱲᱟ ᱜᱤᱫᱽᱨᱟᱹ ᱠᱚᱫᱚ ᱡᱚᱛᱚ ᱥᱠᱩᱞ ᱠᱚᱨᱮᱧ ᱵᱷᱚᱨᱛᱤ ᱪᱟᱵᱟ ᱟᱠᱟᱫ ᱠᱚ ᱛᱟᱭᱟ ᱜᱤᱫᱽᱨᱟᱹ ᱦᱚᱸ, ᱵᱟᱨᱭᱟ ᱜᱤᱫᱽᱨᱟᱹ ᱞᱟᱞ ᱢᱤᱰᱤᱭᱟᱢ ᱥᱠᱩᱞ ᱨᱤᱧ ᱵᱷᱚᱨᱛᱤ ᱠᱟᱜ ᱠᱤᱱ ᱠᱟᱱᱟ᱾ ᱟᱫᱚ ᱱᱚᱰᱮᱱᱟᱜ ᱜᱷᱚᱴᱚᱱᱟ ᱱᱚᱜᱼᱚᱭ ᱱᱚᱣᱟ ᱡᱮ ᱡᱮᱨᱮᱫ ᱮᱱ ᱥᱮ ᱞᱚᱭᱮᱱ, ᱟᱫᱚ ᱱᱚᱣᱟ ᱪᱮᱫ ᱱᱚᱡᱚᱨ ᱛᱮᱢ ᱧᱮᱞ ᱮᱫᱟ? ᱪᱮᱫ ᱞᱮᱠᱟ, ᱪᱮᱫ ᱡᱟᱦᱟᱸᱭ ᱨᱮ ᱟᱯᱚᱛᱛᱤ ᱢᱮᱱᱟᱜ ᱛᱟᱢᱟ ᱵᱚᱞᱮ ᱚᱠᱚᱭ ᱠᱟᱱᱟᱭ ᱥᱮ ᱵᱟᱝ ᱠᱟᱱᱟᱭ ᱥᱮ ᱟᱡ ᱟᱡ ᱛᱮ ᱤᱭᱟᱹᱭᱮᱱᱟ? ᱟᱡ ᱟᱡ ᱛᱮᱫᱚ ᱮᱱᱛᱮ ᱪᱤᱠᱟᱹᱛᱮ ᱞᱟᱜᱟᱜᱼᱟ? ᱟᱡ ᱛᱮᱫᱚ ᱪᱤᱠᱟᱹᱛᱮ ᱞᱟᱜᱟᱜᱼᱟ? ᱟᱡ ᱟᱡ ᱛᱮᱫᱚ ᱵᱟᱝ ᱞᱟᱜᱟᱜᱼᱟ᱾ ᱛᱟᱦᱮᱱ ᱠᱷᱟᱡ ᱫᱚ ᱵᱟᱝ ᱞᱟᱜᱟᱜᱼᱟ᱾ ᱩᱱᱤ ᱜᱟᱝᱜᱟᱨᱟᱢ ᱫᱚ ᱱᱚᱰᱮ ᱜᱮ ᱢᱮᱱᱟᱭᱟ? ᱱᱚᱰᱮ ᱜᱮ ᱦᱮᱱᱟᱭᱟ᱾ ᱩᱱᱤ ᱚᱱᱮ ᱚᱝᱜᱚᱱᱵᱟᱲᱤ ᱚᱲᱟᱜ ᱨᱮ, ᱡᱟᱭᱜᱟ ᱡᱚᱢᱤ ᱵᱟᱹᱱᱩᱜ ᱛᱟᱭᱟ, ᱚᱠᱟᱨᱮ ᱛᱟᱦᱮᱱᱟ? ᱚᱝᱜᱚᱱᱵᱟᱲᱤ ᱚᱲᱟᱜ ᱨᱮᱠᱚ ᱫᱚᱦᱚ ᱟᱠᱟᱫᱮᱭᱟ᱾ ᱵᱟᱞᱮ ᱛᱟᱦᱮᱸ ᱦᱚᱪᱚᱣᱟᱭ ᱠᱟᱱᱟ, ᱚᱲᱟᱜ ᱨᱮᱜᱮ ᱵᱟᱞᱮ ᱵᱷᱤᱲᱟᱹᱣ ᱦᱚᱪᱚ ᱠᱟᱫᱮᱭᱟ, ᱚᱲᱟᱜ ᱡᱟᱭᱜᱟ ᱨᱮᱫᱚ ᱵᱟᱞᱮ ᱵᱷᱤᱲᱟᱹᱣ ᱦᱚᱪᱚᱣᱟᱭᱟ᱾ ᱟᱨ ᱪᱮᱫ ᱞᱟᱹᱜᱤᱫ ᱞᱮ ᱵᱷᱤᱲᱟᱹᱣ ᱦᱚᱪᱚᱣᱟᱭᱟ? ᱚᱱᱠᱟ ᱞᱟᱦᱟ ᱠᱷᱚᱡ ᱠᱚ ᱫᱚᱠᱷᱚᱞ ᱠᱟᱜ ᱠᱷᱟᱡ ᱚᱲᱟᱜ ᱛᱟᱦᱮᱸ ᱠᱚᱜ ᱛᱟᱠᱚᱣᱟ ᱰᱤᱸᱰᱟᱹ᱾ ᱱᱮᱸᱰᱮᱱ ᱦᱚᱲ ᱡᱤᱛ ᱵᱚᱞᱮ ᱠᱚ ᱛᱟᱦᱮᱸ ᱠᱟᱱᱟ, ᱩᱱᱠᱩ ᱦᱚᱲ ᱡᱚᱛᱚ ᱠᱚ ᱜᱚᱡ ᱪᱟᱵᱟᱣ ᱠᱟᱱᱟ, ᱢᱮᱫ ᱛᱮᱞᱮ ᱧᱮᱞ ᱟᱠᱟᱫ ᱠᱚᱛᱮ ᱟᱹᱞᱤᱧ ᱫᱚ ᱵᱟᱹᱞᱤᱧ ᱟᱲᱟᱜ ᱮᱫᱟ᱾ ᱯᱟᱲᱦᱟᱣ ᱞᱮᱠᱷᱟ ᱫᱚ ᱵᱟᱹᱱᱩᱜ ᱞᱤᱧᱟᱹ, ᱞᱮᱠᱤᱱ ᱢᱮᱫ ᱛᱮᱞᱤᱧ ᱧᱮᱞ ᱜᱚᱡ ᱪᱟᱵᱟᱣ ᱟᱠᱟᱫ ᱠᱚᱣᱟ, ᱚᱱᱟᱛᱮ ᱟᱹᱞᱤᱧ ᱫᱚ ᱵᱟᱹᱞᱤᱧ ᱟᱲᱟᱜ ᱮᱫᱟ᱾ ᱟᱪᱪᱷᱟ, ᱟᱫᱚ ᱛᱚᱵᱮ ᱡᱟᱦᱟᱸᱭ ᱨᱮᱫᱚ ᱥᱚᱠ, ᱡᱟᱦᱟᱸᱭᱴᱟᱜ ᱦᱚᱲᱟᱜ ᱮᱱᱦᱚᱸ? ᱡᱟᱦᱟᱸᱭᱴᱟᱜ ᱥᱚᱠ ᱫᱚ ᱮᱱᱛᱮ ᱪᱮᱫ, ᱩᱱᱤ ᱜᱮᱞᱮ ᱥᱚᱠᱮ ᱠᱟᱱᱟ ᱮᱱᱛᱮ, ᱚᱠᱚᱭ ᱡᱟᱦᱟᱸᱭ ᱜᱮᱞᱮ ᱥᱚᱠᱮ? ᱜᱟᱝᱜᱟᱨᱟᱢ᱾ ᱜᱟᱝᱜᱟᱨᱟᱢ ᱜᱮ ᱵᱟᱠᱷᱟᱡ ᱫᱚ ᱪᱮᱫ? ᱩᱱᱤᱭᱟᱜ ᱪᱟᱞᱛᱮ ᱛᱮᱜᱮ ᱡᱚᱛᱚ ᱚᱲᱟᱜ ᱫᱩᱣᱟᱹᱨ ᱤᱭᱟᱹ ᱵᱟᱹᱲᱤᱡ ᱡᱚᱛᱚᱣᱟᱜ ᱠᱟᱹᱢᱤ ᱯᱩᱨᱟᱹᱣ ᱮᱱᱟ᱾ ᱨᱟᱹᱯᱩᱫ ᱠᱮᱫᱟ, ᱚᱲᱟᱜ ᱨᱟᱹᱯᱩᱫ ᱠᱮᱫᱟ, ᱚᱲᱟᱜ ᱨᱟᱹᱯᱩᱫ ᱵᱟᱫ ᱤᱱᱟᱹ ᱠᱟᱛᱮ ᱠᱚ ᱫᱟᱞ ᱠᱮᱫ ᱞᱮᱭᱟ, ᱫᱟᱞ ᱠᱟᱛᱮ ᱨᱮᱦᱚᱸ ᱯᱷᱮᱨ ᱵᱟᱨ ᱠᱩᱴᱞᱤ ᱛᱟᱦᱮᱸ ᱠᱟᱱᱟ ᱟᱨ ᱵᱟᱨᱟᱱᱰᱟ ᱛᱟᱦᱮᱸ ᱠᱟᱱᱟ, ᱠᱟᱨᱠᱟᱴ ᱚᱲᱟᱜ ᱜᱮ ᱛᱟᱦᱮᱸ ᱠᱟᱱᱟ, ᱟᱹᱞᱤᱧ ᱜᱮᱞᱤᱧ ᱨᱟᱠᱟᱵ ᱞᱮᱫᱟ ᱟᱨ ᱥᱟᱱᱟᱢ ᱚᱱᱟ ᱠᱚᱠᱚ ᱞᱟ ᱩᱛᱟᱹᱨ ᱪᱟᱵᱟ ᱠᱮᱫᱟ᱾ ᱱᱤᱛᱚᱜ ᱢᱤᱫᱴᱮᱡ ᱤᱴᱟᱹ ᱦᱚᱸ ᱵᱟᱹᱱᱩᱜᱼᱟ, ᱱᱤᱥᱟᱹᱱᱟ ᱦᱚᱸ ᱵᱟᱹᱱᱩᱜᱼᱟ ᱚᱸᱰᱮ᱾ ᱪᱮᱫ ᱦᱚᱸ ᱵᱟᱹᱱᱩᱜᱼᱟ᱾ ᱚᱸᱰᱮ ᱫᱚ ᱱᱤᱛᱚᱜ ᱫᱚ ᱛᱚᱵᱮ ᱠᱷᱟᱹᱞᱤ ᱜᱮᱭᱟ? ᱚᱠᱚᱭ ᱦᱚᱸ ᱵᱟᱹᱱᱩᱜ ᱚᱸᱰᱮ ᱫᱚ ᱵᱟᱹᱱᱩᱜ ᱠᱚᱣᱟ᱾ ᱩᱱᱤ ᱟᱝᱜᱟᱱᱵᱟᱲᱤ ᱨᱮ, ᱚᱱᱟ ᱟᱝᱜᱟᱱᱵᱟᱲᱤ ᱚᱲᱟᱜ ᱨᱮᱭ ᱛᱟᱦᱮᱱ ᱠᱟᱱᱟ ᱩᱱᱟᱹᱜ ᱫᱤᱱ ᱠᱷᱚᱱ᱾ ᱛᱚ ᱢᱟᱨᱮ ᱰᱤᱸᱰᱟᱹ ᱨᱮᱫᱚ ᱚᱠᱚᱭ ᱢᱮᱱᱟᱜ ᱠᱚᱣᱟ? ᱚᱠᱚᱭ ᱦᱮᱱᱟᱜ ᱠᱚᱣᱟ? ᱱᱩᱭ ᱧᱟᱛᱟᱧ ᱮᱨᱟ, ᱩᱱᱤ ᱠᱟᱱᱟᱭ ᱧᱟᱛᱟᱧ ᱮᱨᱟ᱾ ᱩᱱᱤ ᱢᱟᱨᱮ ᱰᱤᱸᱰᱟᱹ ᱨᱮ ᱛᱟᱦᱮᱱ ᱠᱟᱱᱟ᱾ ᱠᱟᱹᱴᱤᱡ ᱠᱟᱱᱟᱭ ᱩᱱᱤ ᱫᱚ᱾ ᱟᱪᱪᱷᱟ, ᱟᱪᱪᱷᱟ᱾ ᱩᱱᱤ ᱧᱟᱛᱟᱧ ᱮᱨᱟ ᱠᱟᱱᱟ᱾ ᱛᱚ ᱪᱚᱞᱤᱭᱮ, ᱱᱚᱜᱼᱚᱭ ᱵᱚᱱ ᱵᱟᱲᱟᱭ ᱠᱮᱫᱟ, ᱟᱨ ᱱᱚᱜᱼᱚᱭ ᱵᱚᱱ ᱚᱲᱟᱜ ᱨᱮᱱ ᱦᱚᱲ ᱴᱷᱮᱱ ᱵᱚᱱ ᱵᱟᱲᱟᱭ ᱠᱮᱫᱟ, ᱩᱱᱤ ᱚᱠᱟ ᱨᱮᱱ ᱠᱟᱱᱟᱭ ᱵᱟᱝ ᱠᱟᱱᱟᱭ, ᱟᱨ ᱱᱚᱜᱼᱚᱭ ᱥᱮᱸᱜᱮᱞ ᱡᱚ ᱞᱟᱜᱟᱣᱮᱱ, ᱚᱱᱟᱨᱮ ᱪᱟᱥᱢᱟᱫᱤᱫ ᱜᱟᱣᱟ᱾ ᱟᱪᱪᱷᱟ, ᱚᱲᱟᱜ ᱡᱚ ᱞᱚᱜ ᱠᱟᱱ ᱛᱟᱦᱮᱸᱫ, ᱩᱱ ᱡᱚᱠᱷᱮᱡ ᱫᱚ ᱵᱟᱹᱭᱦᱟᱹᱲ ᱨᱮᱢ ᱛᱟᱦᱮᱸ ᱠᱟᱱᱟ? ᱟᱫᱚ ᱪᱤᱠᱟᱢ ᱵᱟᱲᱟᱭ ᱠᱮᱫᱟ ᱚᱲᱟᱜ ᱞᱚᱜ ᱠᱟᱱ ᱛᱤᱧᱟᱹ? ᱪᱤᱠᱟᱧ ᱵᱟᱰᱟᱭᱟ ᱚᱲᱟᱜ ᱞᱚᱜ ᱠᱟᱱ ᱛᱤᱧᱟᱹ? ᱢᱤᱫᱴᱮᱡ ᱫᱟᱠᱟ ᱡᱚᱢ ᱞᱮ ᱦᱮᱡ ᱮᱱᱟ ᱪᱷᱩᱴᱤ ᱠᱟᱛᱮ ᱵᱟᱹᱭᱦᱟᱹᱲ ᱠᱷᱚᱡ ᱫᱚ, ᱤᱧ ᱫᱚ ᱵᱟᱹᱧ ᱵᱟᱲᱟᱭ ᱠᱟᱱᱟ ᱚᱲᱟᱜ ᱞᱚᱜ ᱠᱟᱱᱟ ᱫᱚ᱾ ᱟᱪᱪᱷᱟ᱾ ᱦᱟᱱᱛᱮ ᱠᱷᱚᱡ ᱦᱤᱡᱩᱜ ᱡᱚᱠᱷᱮᱡ ᱫᱚ ᱤᱧ ᱫᱚ ᱵᱟᱹᱧ ᱵᱟᱲᱟᱭ ᱠᱟᱱᱟ᱾ ᱚᱱᱮ ᱚᱱᱛᱮ ᱨᱮ ᱚᱲᱟᱜ ᱧᱮᱞᱚᱜ ᱠᱟᱱ, ᱚᱱᱛᱮᱧ ᱦᱮᱡ ᱮᱱ ᱠᱷᱟᱡ ᱢᱟᱧ ᱧᱮᱞᱮᱫ ᱠᱟᱱ ᱫᱷᱩᱣᱟᱹ ᱟᱞᱮ ᱚᱲᱟᱜ ᱨᱮᱜᱮ᱾ ᱟᱪᱪᱷᱟ᱾ ᱟᱫᱚᱧ ᱫᱟᱹᱲ ᱟᱹᱜᱩᱭᱮᱫᱟ, ᱫᱟᱹᱲ ᱟᱹᱜᱩᱭᱮᱫ ᱠᱷᱟᱡ ᱢᱟ ᱦᱚᱲᱤᱧ ᱧᱮᱞᱮᱫ ᱠᱚᱣᱟ ᱟᱨᱦᱚᱸ᱾ ᱚᱠᱚᱭ ᱠᱚ ᱛᱟᱦᱮᱸ ᱠᱟᱱᱟ? ᱛᱟᱦᱮᱸ ᱠᱟᱱᱟ ᱠᱚ ᱱᱩᱠᱩ ᱟᱞᱮ ᱵᱚᱜᱚᱞ ᱨᱮᱱ ᱜᱮ ᱱᱩᱠᱩ ᱠᱚ ᱛᱟᱦᱮᱸ ᱠᱟᱱᱟ ᱮᱱᱛᱮ ᱡᱚᱛᱚ, ᱱᱩᱠᱩ ᱡᱚᱛᱚ ᱟᱯᱟᱦᱟᱱ ᱠᱚ ᱛᱟᱦᱮᱸ ᱠᱟᱱᱟ ᱟᱨ ᱚᱱᱟ ᱚᱲᱟᱜ ᱨᱮᱱ ᱵᱚᱭᱦᱟ ᱠᱚᱲᱟ, ᱵᱟᱹᱦᱩ ᱠᱩᱲᱤ ᱡᱚᱛᱚ ᱠᱚ ᱛᱟᱦᱮᱸ ᱠᱟᱱᱟ᱾ ᱮᱱᱛᱮ ᱮᱱᱮᱡ ᱞᱟᱹᱜᱤᱫ ᱫᱚ ᱦᱚᱲ ᱫᱚ ᱛᱟᱭᱚᱢ ᱛᱮᱫᱚ ᱠᱚ ᱦᱮᱡ ᱟᱠᱟᱱ ᱜᱮᱭᱟ᱾ ᱛᱚᱵᱮ ᱟᱢ ᱫᱚ ᱵᱟᱢ ᱛᱟᱦᱮᱸ ᱠᱟᱱᱟ? ᱚᱲᱟᱜ ᱨᱮᱫᱚ ᱚᱠᱚᱭ ᱵᱟᱯᱮ ᱛᱟᱦᱮᱸ ᱤᱧ ᱫᱚ ᱵᱟᱹᱧ ᱛᱟᱦᱮᱸ ᱠᱟᱱᱟ, ᱚᱠᱚᱭ ᱦᱚᱸ ᱵᱟᱞᱮ ᱛᱟᱦᱮᱸ ᱠᱟᱱᱟ᱾ ᱥᱤᱧ ᱟᱹᱛᱩ ᱠᱟᱹᱧ, ᱠᱩᱞᱩᱯ ᱦᱚᱴᱚ ᱠᱟᱹᱧ᱾ ᱟᱢ ᱫᱚ ᱚᱠᱟᱨᱮᱢ ᱛᱟᱦᱮᱸ ᱠᱟᱱᱟ? ᱤᱧ ᱫᱚ ᱦᱟᱱᱮ ᱠᱚᱵᱤᱨ ᱱᱚᱜᱚᱨ ᱠᱟᱢᱟᱴᱳ᱾ ᱟᱪᱪᱷᱟ᱾ ᱚᱸᱰᱮ ᱠᱷᱚᱱ ᱤᱧ ᱦᱚᱸᱧ ᱦᱮᱡ ᱠᱟᱱᱟ᱾ ᱟᱪᱪᱷᱟ, ᱛᱚ ᱪᱚᱞᱤᱭᱮ, ᱱᱚᱜᱼᱚᱭ ᱱᱚᱝᱠᱟ ᱵᱚᱱ ᱵᱟᱲᱟᱭ ᱠᱮᱫᱟ, ᱱᱚᱰᱮ ᱢᱤᱫᱴᱮᱡ ᱵᱩᱡᱩᱨᱜ ᱢᱮᱱᱟᱭᱟ ᱟᱵᱚᱨᱮᱱ, ᱟᱨ ᱱᱩᱭ ᱚᱱᱟ ᱤᱬᱤᱡ ᱡᱚᱠᱷᱮᱡ ᱱᱩᱭ ᱦᱚᱲᱮ ᱛᱟᱦᱮᱸ ᱠᱟᱱᱟ, ᱟᱨ ᱩᱱᱤ ᱜᱮ ᱤᱬᱤᱡ ᱟᱠᱟᱫᱟ᱾ ᱪᱚᱞᱤᱭᱮ, ᱱᱩᱭ ᱵᱚᱱ ᱞᱟᱹᱭ ᱟᱭᱟ᱾ ᱟᱨ ᱱᱩᱭ ᱫᱚ ᱱᱚᱣᱟ ᱚᱲᱟᱜ ᱠᱷᱚᱡ ᱵᱟᱜᱟᱞ ᱚᱲᱟᱜ ᱨᱮᱱ ᱠᱟᱱᱟᱭ᱾ ᱱᱚᱜᱼᱚᱭ ᱛᱟᱭ ᱚᱲᱟᱜ ᱧᱮᱞᱚᱜ ᱠᱟᱱᱟ᱾ ᱟᱨ ᱛᱚ ᱪᱚᱞᱤᱭᱮ, ᱪᱟᱪᱟ, ᱥᱚᱵᱥᱮ ᱯᱮᱦᱞᱮ ᱡᱚᱦᱟᱨ᱾ जोहार। हम तो हिंदी में बोलेंगे। हाँ, हाँ, आपका स्वागत है हमारे इस मांझी परगना बैसी यूट्यूब चैनल में। जो ये कल का घटना हुआ, तो चचा, ये क्या हुआ, कैसे हुआ? ये चश्मदीद गवाह आप हैं, तो आप जनता को बताइए कि आखिर ये अपने आप अग्निदेव प्रकट हुए या फिर कोई प्रकट करवाया गया है? देखिए, ये तो हम नहीं बता सकेंगे, अब अपने से हुआ या कोई इसमें किसी का हाथ है, क्योंकि हम देखे नहीं हैं। हम बगल के साइड के रहने वाले हैं। हमको धुआं बुझाया, घर में धुआं बुझाया, धुआं बुझाने के कारण वहाँ हम लोग दौड़ करके आए। आप घर में क्या कर रहे थे? हम घर में सोए थे। सोए थे? तबीयत ठीक नहीं था, हम सोए थे, दवाई खा करके सोए थे। जब सोए हुए थे तो एक बैग धुआं देखे और सब आदमी सब हल्ला करने लगा, बच्चा सब जो आग लगा, आग लगा, तो हम दौड़ करके आए। महज कितना बजे का समय था वो? ये करीब 1 बजे। दिन में? दिन में। अच्छा। वहां से आए, आकर के देखते हैं तो ठीक धुआं, आग लग रहा है। टाटी में भी झर लिया था इधर उधर। पहले तो यहाँ पुआल का टाल था, उसमें लगा। अच्छा। तो आए, फिर हम लोग पानी उनी कुआं से मंगवाए, पानी उनी ला करके उसको बुझाए किसी तरह करने, उसको बुझा, टाटी भी तोड़ करके गिरा दिए थे, तो बाद में सब सरियाया, टाटी भी तोड़ करके गिरा दिए। और गिरा करके हम बोले, पहले इसको बुझाओ, उसके बाद देखा जाएगा जो होगा। वही सब आग सब बुझा दी। बस इतने ही हम जानते हैं, इससे आगे तो नहीं बता सकते हैं। चलिए, एक सवाल है, जब आप दौड़ के आए अपना घर से, क्या यहाँ कोई इर्द गिर्द बच्चा था? यहाँ उधर सब बच्चा सब खेल रहा था, छोटा छोटा बच्चा सब क्रिकेट खेल रहा था, तो वो साइड में खेल रहा था। अच्छा। इधर तो कोई नहीं था। कोई नहीं था। अच्छा, तो आपके हिसाब से ये क्या, किस नज़र से आप देखते हैं? ये तो वैसा हवा वाला देखिए, हम तो ये नहीं बता सकेंगे, किसी को हम देखे नहीं है तो ये भी नहीं बता सकते जो फलाना आदमी लगाया है। अब किसका काम है, ये तो ऊपर वाले जाने, हम तो नहीं बता सकते हैं। यही बात है। तो चलिए, आप लोग जिस तरह इसका बयान सुने, इन्होंने एक मानवता निभाया। आग जल रही थी, आग लग गया और इन लोगों ने उसको बुझाने का काम किया और अंततः ज्यादा नुकसान नहीं हुआ, है ना? नहीं, खाली गोबरी सब जला है, घर द्वार बच गया। बस यही हम लोग खुशी मनाते हैं जो घर बच गया, घर में जला नहीं कोई चीज। यानी कि आग शुरुआत क्षण पकड़ा था। शुरुआते था, अभी तो धुआं उठ भी किया था, गोबरी भर जला है, जो पुआल रखा था पुआले जला है, बाद बाकी कोई क्षति नहीं हुआ है। क्षति नहीं हुआ। चलिए, ऊपर वाला का कृपा से सब कुछ अच्छा है। और अब ये देखना रहेगा कि आखिर आग लगा कैसे। आप लोग तय कीजिए, जितने भी इस मीडिया में देख रहे हैं, इस चैनल में देख रहे हैं, लगा कैसे, ये कमेंट के माध्यम से बताइए। और इस तरह का घटना एक छोटी सी 2 बित्ता जमीन के लिए ना ये ले जाएगा, ना आप ले जाइएगा। ये इस जमीन को भोगना है। हंसी खुशी रहिए, ये मैसेज रहेगा हम लोगों का कि ये ना आप 1 रुपया ले जाइएगा, ना 1 कट्ठा ले जाइएगा, बस जीवन किस तरह तर जाए, बेड़ा पार हो जाए, यह देखना है। आप अगर किसी का घर नहीं बना सकते हैं, नहीं बसा सकते हैं, तो घर उजाड़ने का भी काम मत कीजिए। और इन लोगों का जैसे कहना है कि शक है उस पर, तो ये मेरा कहना है कि श्रीमान, यदि आप भी देख रहे हैं, आपसे भी विनम्र निवेदन है कि आप कोर्ट से लड़िए। इसके लिए हम लोग का लॉ बना हुआ है, नियम है, कानून है, इसके लिए वहां से आप डिग्री लाइए। जमीन अगर आपके पक्ष में जजमेंट जाती है तो जमीन आपको भी दिया जाएगा। और इस तरह का हरकत मानव को शोभा नहीं देता है। क्या चाचा? क्या आपके ख्याल से ये कैसा निंदनीय घटना है या फिर क्या है? क्या बोलना चाहेंगे आप? जो व्यक्ति किया भी होगा तो उसको आप इस चैनल के माध्यम से क्या बोलना चाहिए? उसको बोलेंगे यही कि ऐसा काम नहीं करना चाहिए। आगजनी बहुत खतरनाक काम है। आग लगने का कारण होता है समूचा विध्वंस हो जाना। आग में एक चीज नहीं जलता है, बहुत जानवर भी जलता है। ऐसा बात नहीं है, बहुत सी पक्षी भी जल सकती है, बहुत से जानवर जल सकता है, सारे सामान घर का जल सकता है। तो आगजनी तो बहुत निंदनीय बात है, इसको हम सही साबित नहीं कर रहे हैं। इस घटना को आप किस नजर से देखिएगा? इस घटना को सबसे बुरा नजर से देखेंगे। इससे हानि छोड़कर लाभ नहीं होता है। ये बहुत बड़ा दुर्घटना है, बहुत बड़ा, छोटा मोटा नहीं, बहुत बड़ा माना जाए। ये आग ने सोने की लंका को भी जला दिया। जला दिया। सोना का लंका जला दिया तो ये मिट्टी का दीवार क्या करेगा, ये टाटी का दीवार क्या करेगा? चलिए, इस तरह इस चाचा का भी कहना है, बहुत निंदनीय घटना है। और आपसे विनम्र निवेदन है कि कानून कोर्ट में फरियाइए, जो होगा। ये जो होगा, जिसका फैसला होगा वो अपना ले लीजिए। अपना ले। कोर्ट से अपना अपना हिस्सा अपना लीजिए, लेकिन उसको सही रास्ता से अपनाइए, गलत करने से कोई फायदा नहीं है। और क्या लगता है आप लोगों को कि मतलब ये जो आग अगर अभी जल जाता तो क्या ये जमीन भी जल जाती? नहीं, जमीन तो वहीं रहेगी। वही रहेगी। जमीन तो वहीं रहेगी, सब कुछ वहीं। यहाँ कितने आया, कितने चला गया, इस जमीन में कितने आया, कितने चला गया, कोई जमीन को नहीं ले जा सका, तो हम आप क्या ले जाएंगे? हम आप ले जा सकेंगे? भोग भोगिए, उसके बाद चले जाइए। ये आपका पर्सनली नहीं है। नहीं। ये पूर्वजों का देन है। पूर्वजों का देन है। और पूर्वज ने इसलिए दिया है कि इस मिट्टी का उपभोग कीजिए। उपभोग कीजिए, हाँ। इसको लड़ाई झगड़ा कीजिएगा तो फिर बेकार चला जाएगा। ना आप रहिएगा, ना हम रहेंगे। कोई नहीं रहेगा। यहाँ कोई आया है भोगने के लिए, भोगेगा, चला जाएगा, बस यही यहाँ कर्म नियम है। बस कर्म करो और उसके बाद चले जाओ। तो चलिए, आप लोगों ने ᱱᱚᱜᱼᱚᱭ ᱟᱭᱢᱟ ᱰᱷᱮᱨ ᱡᱤᱱᱤᱥ ᱯᱮ ᱟᱸᱡᱚᱢ ᱠᱮᱫᱟ ᱟᱨ ᱟᱭᱢᱟ ᱜᱚᱴᱮᱡ ᱠᱟᱛᱷᱟ ᱱᱚᱜᱼᱚᱭ ᱦᱟᱱᱛᱮ ᱱᱟᱛᱮ ᱤᱭᱟᱹᱭᱮᱱᱟ᱾ ᱟᱫᱚ ᱪᱮᱫ ᱞᱮᱠᱟ ᱟᱯᱮ ᱯᱮ ᱧᱮᱞ ᱮᱫᱟ? ᱢᱩᱪᱟᱹᱫ ᱨᱮ ᱱᱚᱣᱟ ᱜᱤᱧ ᱢᱮᱱᱟ, ᱠᱚᱢᱮᱱᱴ ᱠᱮ ᱢᱟᱫᱷᱭᱚᱢ ᱛᱮ ᱞᱟᱹᱭ ᱯᱮ᱾ ᱟᱨ ᱧᱮᱧᱮᱞ ᱠᱚ ᱯᱮᱲᱟ ᱛᱤᱱᱟᱹᱜ ᱢᱮᱱᱟᱜ ᱵᱚᱱᱟ, ᱱᱚᱣᱟ ᱢᱮᱥᱮᱡᱽ ᱤᱧ ᱮᱢᱟᱣᱟᱯᱮ ᱠᱟᱱᱟ, ᱡᱟᱦᱟᱸ ᱛᱤᱱᱟᱹᱜ ᱵᱚᱭᱦᱟ ᱵᱚᱭᱦᱟ ᱨᱮ ᱞᱟᱹᱲᱦᱟᱹᱭ ᱵᱟᱝ ᱪᱟᱵᱟᱜᱼᱟ, ᱛᱟᱦᱮᱱ ᱜᱮᱭᱟ, ᱜᱚᱡᱚᱜ ᱫᱷᱟᱹᱵᱤᱡ ᱛᱟᱦᱮᱱ ᱜᱮᱭᱟ, ᱞᱮᱠᱤᱱ ᱵᱟᱢ ᱪᱤᱠᱟ ᱫᱟᱲᱮᱭᱟᱜᱼᱟ᱾ ᱞᱟᱹᱲᱦᱟᱹᱭᱟᱢ, ᱜᱚᱡᱚᱜ ᱟᱢ, ᱩᱱᱤᱢ ᱜᱚᱡᱮᱭᱟ, ᱟᱢ ᱦᱚᱸᱢ ᱨᱟᱜᱟ, ᱦᱟᱹᱱᱤᱭᱟᱜ ᱵᱟᱹᱭ ᱵᱟᱹᱭ ᱛᱮ ᱱᱚᱝᱠᱟ ᱦᱩᱭᱩᱜᱼᱟ, ᱚᱱᱛᱚᱛᱚ ᱥᱟᱢᱩᱞ ᱵᱤᱱᱟᱥ ᱦᱩᱭᱩᱜᱼᱟ, ᱟᱨ ᱪᱮᱫ ᱦᱚᱸ ᱵᱟᱢ ᱧᱟᱢᱟ᱾ ᱛᱚ ᱱᱚᱜᱼᱚᱭ ᱱᱤᱛᱚᱜ ᱱᱚᱰᱮᱢ ᱦᱮᱡ ᱟᱠᱟᱱ, ᱱᱚᱜᱼᱚᱭ ᱱᱚᱰᱮ ᱚᱲᱟᱜ ᱞᱚᱭᱮᱱ ᱦᱚᱞᱟᱱᱚᱜ ᱥᱮ ᱠᱚ ᱪᱤᱠᱟᱭᱮᱱᱟ, ᱪᱤᱠᱟᱛᱮ ᱥᱮᱸᱜᱮᱞ ᱥᱟᱵ ᱠᱮᱫᱟ, ᱟᱫᱚ ᱟᱢ ᱫᱚ ᱚᱠᱟ ᱨᱮᱱ ᱠᱟᱱᱟᱢ? ᱤᱧ ᱦᱚᱸ ᱪᱷᱳᱴᱟ ᱥᱤᱨᱯᱩᱨ ᱨᱮᱱ ᱠᱟᱱ ᱜᱮᱭᱟ, ᱟᱫᱚ ᱚᱸᱰᱮ ᱤᱧ ᱫᱚ ᱮᱱᱛᱮ ᱚᱱᱟᱴᱟᱜ ᱵᱟᱲᱤᱰᱤ ᱨᱮᱱ ᱠᱟᱹᱱᱟᱹᱧ᱾ ᱵᱟᱲᱤᱰᱤ ᱨᱮᱱ? ᱦᱮᱸ, ᱵᱚᱞᱮ ᱱᱚᱣᱟ ᱫᱚ ᱪᱮᱫ ᱞᱮᱠᱟ? ᱦᱮᱸ, ᱜᱩᱛᱤᱭᱟᱹ ᱠᱟᱱᱟᱞᱤᱧ, ᱱᱩᱠᱩ ᱦᱚᱸ ᱚᱸᱰᱮ ᱠᱚ ᱛᱟᱦᱮᱸ ᱠᱟᱱᱟ, ᱚᱸᱰᱮ ᱦᱚᱸ ᱚᱲᱟᱜ ᱛᱟᱦᱮᱸ ᱠᱟᱱ ᱛᱟᱠᱚᱣᱟ᱾ ᱟᱪᱪᱷᱟ᱾ ᱟᱫᱚ ᱱᱩᱠᱩ ᱫᱚ ᱱᱚᱰᱮ ᱦᱚᱸ ᱞᱟᱦᱟ ᱨᱮᱠᱚ ᱚᱲᱟᱜ ᱟᱠᱟᱫ ᱛᱟᱦᱮᱸᱫ, ᱟᱨ ᱚᱸᱰᱮ ᱦᱚᱸ ᱵᱚᱞᱮ ᱚᱲᱟᱜ ᱛᱟᱦᱮᱸ ᱠᱟᱱ ᱛᱟᱠᱚᱣᱟ, ᱟᱨᱦᱚᱸ ᱚᱲᱟᱜ ᱠᱚ ᱡᱩᱛ ᱞᱮᱫᱟ᱾ ᱟᱫᱚ ᱚᱸᱰᱮ ᱜᱮᱞᱮ ᱛᱟᱦᱮᱱ ᱠᱟᱱ ᱛᱟᱦᱮᱸᱫ᱾ ᱟᱫᱚ ᱚᱱᱮ ᱚᱱᱠᱟ ᱡᱚᱛᱚ ᱟᱞᱮ ᱦᱚᱸ ᱤᱱᱦᱤᱞᱳᱜ ᱦᱟᱹᱴᱤᱭᱟᱹ ᱞᱮ ᱪᱟᱞᱟᱣ ᱪᱟᱵᱟᱭᱮᱱᱟ, ᱢᱟᱱᱰᱨᱚ ᱦᱟᱹᱴᱤᱭᱟᱹ, ᱥᱩᱠᱨᱤ ᱞᱮ ᱜᱚᱡ ᱟᱠᱟᱫ ᱛᱟᱦᱮᱸᱫ, ᱟᱨ ᱩᱱᱠᱩ ᱫᱚᱠᱚ ᱦᱮᱡ ᱮᱱᱟ, ᱪᱟᱣᱞᱮ ᱠᱚ ᱦᱩᱲᱩ ᱠᱚ ᱡᱚᱛᱚ ᱠᱚ ᱚᱨ ᱩᱰᱩᱠ ᱠᱮᱫᱟ᱾ ᱟᱞᱮ ᱢᱟ ᱦᱟᱹᱴᱤᱭᱟᱹ ᱞᱮ ᱥᱮᱱ ᱟᱠᱟᱱ ᱛᱟᱦᱮᱸᱫ, ᱦᱟᱹᱴᱤᱭᱟᱹ ᱥᱮᱱ ᱟᱠᱟᱱ ᱛᱟᱦᱮᱸᱫ ᱠᱷᱟᱡ ᱢᱟ ᱦᱮᱡ ᱠᱟᱛᱮ ᱵᱚᱞᱮ ᱡᱮᱞᱮ ᱠᱚ ᱚᱨ ᱩᱰᱩᱠ ᱠᱟᱜᱼᱟ ᱠᱚ, ᱚᱲᱟᱜ ᱠᱚ ᱦᱩᱲᱩᱝ ᱵᱟᱹᱲᱤᱡ ᱠᱟᱜᱼᱟ᱾ ᱟᱨ ᱫᱚᱥᱟᱨ ᱦᱤᱞᱳᱜ ᱦᱚᱸ ᱱᱩᱠᱤᱱ ᱵᱟᱹᱠᱤᱱ ᱚᱪᱚᱜ ᱪᱟᱞᱟᱣ ᱮᱱᱟ ᱚᱱᱛᱮ ᱚᱠᱟ ᱥᱮᱫ ᱪᱚ ᱦᱚᱲ ᱱᱚᱜᱼᱚ ᱱᱚᱝᱠᱟ ᱜᱟᱞᱢᱟᱨᱟᱣ ᱞᱮ᱾ ᱟᱫᱚ ᱤᱧ ᱢᱚᱛᱚ ᱫᱷᱟᱨᱟ ᱤᱧ ᱦᱚᱸᱠᱚ ᱴᱷᱮᱠᱟ ᱰᱷᱟᱹᱠᱩ ᱠᱤᱫᱤᱧᱟ, ᱴᱷᱮᱞᱟᱣ ᱦᱚᱴᱚ ᱠᱟᱹᱫᱤᱧᱟ ᱠᱚ, ᱴᱷᱮᱸᱜᱟ ᱠᱚᱛᱮ ᱠᱚ ᱪᱟᱹᱨᱱᱟᱹᱣ ᱵᱟᱲᱟ ᱠᱤᱫᱤᱧᱟ᱾ ᱟᱨᱦᱚᱸ ᱤᱱᱟᱹ ᱠᱷᱚᱡ ᱵᱟᱫ ᱫᱚ ᱚᱱᱮ ᱠᱚ ᱢᱤᱛᱟᱹᱧ ᱠᱟᱱᱟ, "ᱪᱮᱫ ᱫᱮᱱ ᱛᱟᱢ ᱞᱮᱵᱷᱟᱨ ᱠᱟᱨᱰ?" ᱟᱫᱚᱧ ᱚᱱᱠᱟ ᱟᱠᱚ ᱠᱟᱱᱟ, "ᱤᱧᱟᱹᱜ ᱫᱚ ᱞᱮᱵᱷᱟᱨ ᱠᱟᱨᱰ ᱵᱟᱹᱱᱩᱜᱼᱟ ᱵᱟᱹᱵᱩ᱾" ᱟᱫᱚ ᱠᱚ ᱢᱤᱛᱟᱹᱧ ᱠᱟᱱᱟ, "ᱱᱚᱰᱮᱱ ᱦᱚᱲ ᱫᱚᱢ ᱵᱟᱝ ᱠᱟᱱᱟ, ᱞᱮᱵᱷᱟᱨ ᱠᱟᱨᱰ ᱵᱟᱹᱱᱩᱜ ᱛᱟᱢ ᱫᱚ᱾" ᱟᱫᱚ ᱢᱤᱫᱴᱟᱝ ᱫᱚ ᱱᱚᱣᱟᱴᱟᱜ ᱴᱚᱞᱟ ᱨᱮᱱᱮ ᱪᱟᱞᱟᱣ ᱮᱱᱟ, ᱵᱮᱴᱟᱨᱟᱢ ᱠᱚ ᱢᱮᱛᱟᱭᱟ, ᱩᱱᱤ ᱫᱚᱭ ᱢᱤᱛᱟᱹᱧ ᱠᱟᱱᱟ, "ᱞᱮᱵᱷᱟᱨ ᱠᱟᱨᱰ ᱵᱟᱹᱱᱩᱜ ᱛᱟᱢ ᱠᱷᱟᱡ ᱫᱚ ᱱᱚᱰᱮᱱ ᱦᱚᱲ ᱫᱚᱢ ᱵᱟᱝ ᱠᱟᱱᱟ᱾" ᱟᱫᱚ ᱫᱟᱫᱟᱞ ᱮ ᱮᱦᱚᱵ ᱮᱱᱟ᱾ ᱞᱩᱛᱩᱨ ᱨᱮᱭᱟᱜ ᱠᱚ ᱫᱟᱞ ᱧᱩᱨᱦᱟᱹ ᱠᱮᱫ ᱛᱤᱧᱟᱹ, ᱠᱷᱟᱹᱴ ᱮᱱᱟ, ᱱᱚᱝᱠᱟ ᱠᱚᱛᱮ ᱠᱤᱪᱨᱤᱡ ᱠᱚᱭ ᱚᱨ ᱛᱟᱢᱟᱭ, ᱫᱟᱞ ᱢᱮᱭᱟᱭ᱾ ᱪᱮᱫ ᱞᱮᱠᱟ ᱟᱯᱱᱟᱨ ᱨᱮᱱ ᱟᱭᱳ ᱦᱚᱲᱮᱢ ᱴᱷᱮᱞᱟᱣ ᱧᱚᱜᱮᱭᱟ, ᱵᱟᱝ ᱚᱨ ᱨᱩᱣᱟᱹᱲᱮᱭᱟ, ᱠᱤᱪᱨᱤᱡ ᱫᱚ ᱵᱟᱝ ᱪᱤᱨᱟᱹ ᱪᱟᱵᱟᱜ ᱜᱮᱭᱟ? ᱵᱮᱤᱡᱽᱡᱚᱛ ᱞᱮᱠᱟ ᱫᱚ᱾ ᱫᱟᱞ ᱠᱤᱫᱤᱧ ᱠᱷᱟᱡ ᱫᱚ ᱤᱧ ᱫᱚ ᱨᱟᱜ ᱨᱟᱜ ᱛᱮᱧ ᱦᱮᱡ ᱮᱱᱟ᱾ ᱟᱫᱚ ᱤᱱᱟᱹᱛᱮ ᱤᱧ ᱨᱮᱱ ᱵᱟᱵᱟ ᱦᱚᱲ ᱦᱮᱡ ᱮᱱᱟ᱾ ᱤᱧ ᱨᱮᱱ ᱵᱟᱵᱟ ᱦᱚᱲ ᱦᱮᱡ ᱮᱱ ᱠᱷᱟᱡ ᱢᱟ ᱡᱚᱛᱚ ᱦᱚᱲ ᱛᱮᱠᱚ ᱵᱷᱤᱲᱟᱹᱣ ᱮᱱᱟ, ᱱᱩᱠᱩ ᱠᱚ ᱪᱟᱞᱟᱣ, ᱱᱩᱠᱩ ᱡᱚᱛᱚ ᱦᱚᱲ ᱛᱮᱠᱚ ᱫᱟᱞ ᱠᱮᱫ ᱞᱮᱭᱟ᱾ ᱟᱛᱳ ᱦᱚᱲ ᱢᱤᱞᱟᱹᱣ ᱠᱟᱛᱮ᱾ ᱩᱱᱤ ᱫᱚ ᱵᱟᱭ ᱫᱟᱞ ᱠᱟᱜ ᱞᱮᱭᱟ, ᱩᱱᱤ ᱞᱮ ᱞᱟᱹᱲᱦᱟᱹᱭ ᱠᱟᱫ ᱩᱱᱠᱩ ᱫᱚ ᱟᱛᱳ ᱨᱮᱱ ᱠᱚ ᱫᱟᱞ ᱠᱟᱜ ᱞᱮᱭᱟ᱾ ᱟᱛᱳ ᱨᱮᱱ ᱫᱚ ᱟᱫᱚ ᱪᱤᱠᱟ ᱞᱟᱹᱜᱤᱫ? ᱟᱫᱚ ᱚᱱᱮ ᱵᱚᱞᱮ ᱠᱚ ᱢᱮᱛᱟᱭ ᱠᱟᱱᱟ, ᱱᱩᱭ ᱡᱟᱭᱜᱟ ᱵᱟᱯᱮ ᱮᱢᱟᱭ ᱠᱷᱟᱱ ᱫᱚ ᱠᱮᱥ ᱠᱟᱜ, ᱠᱮᱥ ᱮ ᱦᱟᱹᱥᱤᱞᱟ ᱥᱮ ᱵᱚᱞᱮ ᱟᱛᱳ ᱨᱮ ᱞᱟᱹᱲᱦᱟᱹᱭ ᱠᱟᱛᱮ ᱡᱟᱭᱜᱟᱢ ᱦᱟᱹᱥᱤᱞᱟ᱾ ᱠᱮᱥ ᱠᱟᱢ, ᱠᱮᱥ ᱠᱟᱢ ᱦᱟᱹᱥᱤᱞᱟ ᱥᱮ ᱟᱛᱳ ᱨᱮᱢ ᱦᱟᱹᱥᱤᱞᱟ ᱡᱟᱭᱜᱟ᱾ ᱵᱚᱞᱮ ᱟᱛᱳ ᱨᱮᱱ ᱫᱚᱠᱚ ᱜᱟᱞᱢᱟᱨᱟᱣ ᱵᱟᱲᱟ ᱦᱩᱭ ᱠᱟᱱ ᱜᱮᱭᱟ ᱱᱚᱣᱟ ᱵᱤᱥᱚᱭ ᱛᱮ? ᱦᱮᱸ, ᱵᱚᱞᱮ ᱟᱫᱚ ᱞᱟᱦᱟ ᱫᱚ ᱠᱮᱥ ᱞᱟᱦᱟ ᱠᱮᱫᱟ ᱠᱚ, ᱛᱚᱵᱮ ᱜᱟᱞᱢᱟᱨᱟᱣ ᱦᱩᱭᱱᱟ᱾ ᱟᱫᱚ ᱟᱞᱮ ᱡᱚᱛᱚ ᱞᱮ ᱵᱷᱟᱸᱰᱟᱱ ᱠᱮᱫ ᱠᱚᱣᱟ, ᱟᱞᱮᱭᱟᱜ ᱡᱟᱭᱜᱟ ᱠᱟᱱᱟ, ᱟᱨ ᱩᱱᱤ ᱫᱚᱢ ᱦᱮᱡ ᱮᱱᱟ ᱟᱛᱳ ᱨᱮ ᱢᱮᱛᱟᱭᱟ ᱡᱚᱛᱚ ᱡᱟᱭᱜᱟ ᱮᱢᱟᱭ ᱢᱮ, ᱟᱨ ᱡᱟᱦᱟᱸᱭ ᱜᱮ ᱮᱢᱟᱭ, ᱟᱢ ᱜᱮᱢ ᱤᱢᱟᱹᱧᱟ ᱡᱟᱭᱜᱟ? ᱦᱮᱸ? ᱩᱱᱟᱹᱜ ᱫᱤᱱ ᱫᱚ ᱚᱠᱟᱨᱮᱢ ᱛᱟᱦᱮᱸ ᱠᱟᱱᱟ? ᱡᱟᱭᱜᱟᱢ ᱧᱟᱢ ᱠᱷᱟᱡ ᱪᱤᱠᱟᱹᱛᱮ ᱞᱟᱦᱟ ᱨᱮᱫᱚ ᱵᱟᱢ ᱦᱤᱥᱟᱹ ᱞᱮᱫᱟ? ᱠᱟᱜᱚᱡᱽ ᱯᱚᱛᱨᱚ ᱦᱮᱱᱟᱜ ᱛᱟᱢ ᱠᱷᱟᱡ ᱪᱤᱠᱟᱹᱛᱮ ᱵᱟᱢ ᱥᱟᱹᱦᱤᱜ ᱠᱟᱱᱟ, ᱵᱟᱢ ᱢᱤᱫᱩᱜ ᱠᱟᱱᱟ? ᱱᱤᱛ ᱦᱚᱸ ᱩᱱᱤ ᱫᱚ ᱵᱟᱭ ᱫᱟᱫᱟᱞᱟ, ᱵᱟᱭ ᱮᱜᱮᱨᱟ, ᱮᱴᱟᱜ ᱦᱚᱲ ᱠᱚ ᱮᱜᱮᱨᱟ, ᱮᱴᱟᱜ ᱦᱚᱲ ᱠᱚ ᱫᱟᱫᱟᱞᱟ᱾ ᱩᱱᱤ ᱫᱚ ᱵᱟᱭ, ᱩᱱᱤ ᱫᱚ ᱢᱟ ᱥᱟᱢᱱᱮ ᱪᱟᱞᱟᱜ ᱠᱷᱟᱱ ᱢᱟ ᱦᱟᱝᱠᱟ ᱦᱟᱝᱠᱟ ᱛᱮ ᱤᱧ ᱧᱮᱞᱛᱮ ᱪᱟᱞᱟᱜ, ᱟᱨ ᱮᱴᱟᱜ ᱦᱚᱲ ᱢᱟ ᱠᱷᱚᱲ ᱠᱚ ᱮᱜᱮᱨᱟ᱾ ᱟᱫᱚ ᱚᱱᱠᱟ ᱠᱟᱱᱟ ᱱᱤᱭᱚᱢ᱾ ᱟᱫᱚ ᱟᱯᱮ ᱫᱚ ᱱᱚᱣᱟ ᱫᱚ ᱢᱤᱫ ᱡᱟᱭᱜᱟ, ᱢᱤᱫ ᱯᱟᱨᱪᱟ ᱨᱮᱱ ᱠᱟᱱᱟ ᱯᱮ? ᱦᱮᱸ ᱛᱚ ᱵᱚᱭᱦᱟ, ᱢᱤᱫ ᱧᱟᱛ, ᱢᱤᱫ ᱵᱚᱭᱦᱟ᱾ ᱛᱚ ᱟᱯᱮᱭᱟᱜ ᱚᱲᱟᱜ ᱫᱚ ᱦᱟᱸᱰᱮ ᱢᱮᱱᱟᱜ ᱜᱮᱭᱟ? ᱦᱮᱸ, ᱢᱮᱱᱟᱜ ᱜᱮᱭᱟ᱾ ᱟᱹᱞᱤᱧᱟᱜ ᱫᱚ ᱵᱚᱞᱮ ᱵᱟᱠᱚ ᱨᱟᱹᱯᱩᱫ ᱠᱟᱜ, ᱥᱮᱫᱟᱭ ᱠᱷᱚᱱ ᱤᱭᱟᱹ ᱢᱮᱱᱟᱜ ᱜᱮᱭᱟ᱾ ᱟᱨ ᱱᱩᱠᱩ ᱫᱚᱠᱚ ᱚᱲᱟᱜ ᱞᱮᱫᱟ ᱟᱨᱦᱚᱸ ᱱᱟᱣᱟ ᱱᱟᱜ ᱮᱴᱟᱜᱟᱜ, ᱞᱟᱦᱟ ᱫᱚ ᱯᱟᱹᱲᱤᱡ ᱵᱟᱹᱲᱤᱡ ᱮᱱ ᱛᱟᱠᱚᱣᱟ, ᱥᱟᱴᱟᱨ ᱛᱟᱦᱮᱸ ᱠᱟᱱᱟ, ᱟᱨᱦᱚᱸ ᱚᱱᱛᱮ ᱱᱟᱣᱟ ᱠᱚ ᱚᱲᱟᱜ ᱞᱮᱫᱟ, ᱚᱱᱟ ᱫᱚᱠᱚ ᱫᱟᱜ ᱨᱟᱹᱯᱩᱫ ᱠᱮᱫ ᱛᱟᱠᱚᱣᱟ᱾ ᱟᱨ ᱟᱹᱞᱤᱧ ᱫᱚ ᱥᱮᱫᱟᱭ ᱠᱷᱚᱱ ᱮᱱᱛᱮ ᱚᱲᱟᱜ ᱢᱮᱱᱟᱜᱼᱟ, ᱚᱲᱟᱜ ᱟᱠᱟᱫ ᱞᱤᱧ᱾ ᱟᱫᱚ ᱟᱹᱞᱤᱧᱟᱜ ᱫᱚ ᱵᱟᱹᱞᱤᱧ, ᱩᱱᱤ ᱮᱱᱛᱮ ᱵᱟᱠᱚ ᱨᱟᱹᱯᱩᱫ ᱠᱟᱜ ᱛᱟᱹᱞᱤᱧᱟ, ᱟᱹᱞᱤᱧ ᱦᱚᱸᱞᱤᱧ ᱮᱱᱛᱮ ᱞᱤᱧ ᱵᱟᱵᱚᱨ ᱜᱮᱭᱟ, ᱟᱫᱚ ᱤᱧᱟᱹᱜ ᱡᱟᱭᱜᱟ ᱨᱮᱢ ᱞᱟᱜᱟᱭᱮᱱᱟ? ᱤᱧᱟᱹᱜ ᱚᱲᱟᱜ ᱮᱢ ᱨᱟᱹᱯᱩᱫᱟ? ᱟᱫᱚ ᱱᱚᱣᱟ ᱠᱟᱛᱷᱟ ᱡᱮᱥᱮ ᱤᱧ ᱢᱮᱱ ᱦᱚᱪᱚ ᱠᱮᱭᱟ, ᱵᱚᱞᱮ ᱡᱟᱭᱜᱟ ᱢᱟ ᱱᱟᱦᱟᱜ ᱵᱟᱨ ᱴᱷᱮᱡ ᱜᱮ ᱦᱟᱹᱴᱤᱧ ᱟᱠᱟᱱᱟ, ᱦᱮᱸ᱾ ᱟᱯᱮ ᱨᱮ ᱟᱨ ᱱᱩᱠᱩ ᱨᱮ᱾ ᱦᱮᱸ, ᱮᱱᱛᱮ᱾ ᱟᱫᱚ ᱛᱚᱵᱮ ᱢᱟ ᱵᱟᱨ ᱜᱩᱛᱤᱭᱟᱹ ᱫᱚ, ᱵᱟᱨ ᱴᱷᱮᱱ ᱛᱮ ᱩᱱᱠᱩ ᱢᱟᱠᱚ ᱯᱩᱱ ᱦᱤᱥᱥᱟᱹ ᱡᱟᱭᱜᱟ᱾ ᱟᱫᱚ ᱞᱟᱦᱟ ᱨᱮᱫᱚ ᱯᱩᱱ ᱴᱷᱮᱡ ᱦᱤᱥᱥᱟᱹ ᱛᱟᱦᱮᱸ ᱠᱟᱱᱟ᱾ ᱯᱩᱱ ᱚᱲᱟᱜ ᱨᱮᱱ ᱠᱚᱲᱟ ᱠᱚᱠᱚ ᱛᱟᱦᱮᱸ ᱠᱟᱱᱟ, ᱩᱱᱠᱩ ᱠᱚᱫᱚ ᱠᱚ ᱜᱚᱡ ᱪᱟᱵᱟᱭᱮᱱᱟ᱾ ᱯᱮ ᱚᱲᱟᱜ ᱨᱮᱱ ᱠᱚ ᱜᱚᱡ ᱮᱱᱟ, ᱢᱤᱫ ᱚᱲᱟᱜ ᱨᱮᱱ ᱞᱮ ᱥᱟᱨᱮᱡ ᱮᱱᱟ᱾ ᱛᱚ ᱡᱚᱛᱚ ᱡᱟᱭᱜᱟ ᱢᱟ ᱥᱟᱢᱴᱷᱟᱣ ᱮᱱᱟ᱾ ᱡᱚᱛᱚ ᱡᱟᱭᱜᱟ ᱥᱟᱢᱴᱷᱟᱣ ᱮᱱ ᱛᱮᱜᱮ ᱟᱞᱮ ᱫᱚ ᱡᱚᱛᱚ ᱦᱚᱲ ᱞᱮ ᱵᱷᱟᱸᱰᱟᱱ ᱪᱟᱵᱟ ᱠᱮᱫ ᱠᱚᱣᱟ᱾ ᱟᱨ ᱮᱱᱛᱮ ᱡᱚᱛᱚ ᱚᱲᱟᱜ ᱨᱮᱱ ᱠᱚ ᱜᱚᱡ ᱪᱟᱵᱟᱭᱮᱱᱟ᱾ ᱚᱱᱟᱛᱮ ᱚᱠᱚᱭ ᱦᱚᱸ ᱵᱟᱠᱚ ᱵᱷᱟᱸᱰᱟᱱ ᱞᱮᱫ ᱠᱚᱣᱟ᱾ ᱟᱫᱚ ᱟᱨ ᱠᱚ ᱥᱟᱨᱮᱡ ᱮᱱ ᱠᱷᱟᱡ ᱫᱚ ᱚᱠᱚᱭ ᱵᱷᱟᱸᱰᱟᱱ ᱠᱚᱣᱟ? ᱡᱟᱭᱜᱟ ᱥᱟᱢᱴᱷᱟᱣ ᱮᱱ ᱠᱷᱟᱡ ᱫᱚ ᱟᱞᱮ ᱞᱮ ᱵᱷᱟᱸᱰᱟᱱ ᱠᱮᱫ ᱠᱚᱣᱟ᱾ ᱡᱟᱭᱜᱟ ᱱᱟᱜ ᱧᱟᱢᱟ? ᱢᱟ ᱞᱟᱹᱭ ᱡᱚᱛᱚ ᱚᱲᱟᱜ ᱨᱮᱱ ᱵᱷᱟᱸᱰᱟᱱ ᱠᱟᱛᱮ ᱩᱱ ᱡᱚᱠᱷᱮᱡ ᱵᱟᱱᱟᱨ ᱴᱚᱞᱟ ᱨᱮᱱ ᱡᱚᱛᱚ ᱠᱚ ᱥᱩᱨ ᱮᱱᱟ, ᱞᱟᱜᱽᱲᱮ ᱠᱚᱠᱚ ᱮᱱᱮᱡ ᱮᱱᱟ, ᱵᱷᱚᱡᱽ ᱵᱷᱟᱛ ᱠᱚ ᱡᱚᱢ ᱠᱮᱫᱟ᱾ ᱛᱟᱨ ᱵᱟᱫ ᱨᱮᱫᱚ ᱱᱚᱜᱼᱚᱭ ᱜᱩᱛᱤᱭᱟᱹ ᱠᱚ ᱧᱟᱢ ᱟᱹᱜᱩ ᱠᱟᱛᱮ ᱱᱤᱛᱚᱜ ᱫᱚ ᱞᱟᱹᱲᱦᱟᱹᱭ ᱦᱩᱭᱩᱜ ᱠᱟᱱᱟ ᱮᱱᱛᱮ᱾ ᱟᱨ ᱵᱟᱠᱷᱟᱡ ᱫᱚ ᱡᱚᱛᱚ ᱟᱞᱮ ᱜᱮᱞᱮ ᱥᱟᱢᱴᱟᱣ ᱪᱟᱵᱟ ᱟᱠᱟᱫ ᱠᱚᱣᱟ᱾ ᱡᱚᱛᱚ ᱟᱨ ᱱᱤᱛᱚᱜ ᱫᱚᱠᱚ ᱠᱟᱹᱱᱩᱱᱮ ᱞᱮᱭᱟ ᱵᱚᱞᱮ, ᱡᱟᱭᱜᱟ ᱮᱢᱟᱭ ᱯᱮ ᱵᱚᱞᱮ, 5 ᱵᱤᱜᱷᱟᱹ ᱦᱚᱸ ᱮᱢᱟᱭ ᱯᱮ, ᱮᱢᱟᱭ ᱯᱮ, ᱚᱱᱠᱟ ᱠᱚ ᱜᱟᱞᱢᱟᱨᱟᱣ ᱟᱞᱮ ᱠᱟᱱᱟ᱾ ᱪᱮᱫ ᱨᱮᱭᱟᱜ ᱞᱮ ᱮᱢᱟᱭᱟ? ᱟᱨ ᱤᱭᱟᱹ ᱢᱮᱱᱟᱜ ᱠᱚᱣᱟ, ᱯᱟᱸᱪ ᱦᱚᱲ ᱢᱮᱱᱟᱜ ᱠᱚᱣᱟ, ᱯᱟᱸᱪ ᱵᱚᱭᱦᱟ ᱨᱮ ᱟᱡ ᱠᱷᱚᱡ ᱞᱟᱹᱴᱩ ᱞᱟᱹᱴᱩ ᱠᱚ ᱢᱮᱱᱟᱜ ᱠᱚᱣᱟ᱾ ᱱᱩᱭ ᱠᱷᱚᱡ ᱞᱟᱹᱴᱩ ᱞᱟᱹᱴᱩ ᱦᱚᱲᱟᱜ ᱱᱚᱝᱠᱟ ᱜᱚᱲᱚᱢ ᱜᱤᱫᱽᱨᱟᱹ ᱠᱚ ᱰᱷᱮᱨ ᱦᱮᱱᱟᱜ ᱠᱚᱣᱟ᱾ ᱯᱟᱸᱪ ᱵᱚᱭᱦᱟ ᱨᱮ ᱢᱤᱫ ᱵᱚᱭᱦᱟ ᱢᱚᱛᱚᱭ ᱞᱟᱹᱲᱦᱟᱹᱭ ᱠᱟᱱᱟ᱾ ᱩᱱᱠᱩ ᱫᱚ ᱚᱸᱰᱮ ᱠᱷᱚᱡ ᱠᱚ ᱢᱮᱱᱫᱟ, "ᱟᱞᱮ ᱫᱚ ᱪᱮᱫᱟᱜ ᱨᱮ ᱵᱟᱞᱮ ᱦᱚᱦᱚ ᱠᱟᱱ, ᱵᱟᱵᱟ ᱵᱟᱭ ᱦᱚᱦᱚ ᱠᱟᱱ, ᱟᱞᱮ ᱵᱟᱞᱮ ᱪᱟᱞᱟᱜᱼᱟ᱾" ᱯᱟᱸᱪ ᱵᱚᱭᱦᱟ ᱨᱮ ᱢᱤᱫ ᱵᱚᱭᱦᱟ ᱢᱚᱛᱚ ᱡᱟᱭᱜᱟᱭ ᱠᱷᱚᱡᱚᱜ ᱠᱟᱱᱟ᱾ ᱩᱱᱠᱩ ᱟᱫᱚ ᱩᱱᱤ ᱮᱢ ᱫᱚ ᱟᱠᱚ ᱟᱹᱠᱷᱨᱤᱧ ᱟᱠᱟᱫ ᱡᱟᱭᱜᱟ, ᱦᱟᱛᱟᱣ ᱟᱠᱟᱫᱟᱭ, ᱩᱱᱤ ᱤᱭᱟᱹᱭ ᱯᱮᱨᱮᱡ ᱟᱠᱟᱫᱟ ᱢᱤᱫ ᱠᱤᱭᱟᱨᱤ᱾ ᱚᱠᱟᱨᱮ ᱡᱟᱭᱜᱟᱭ ᱟᱹᱠᱷᱨᱤᱧ ᱠᱮᱫᱟ? ᱦᱟᱱᱮ ᱤᱭᱟᱹ ᱠᱷᱟᱭᱟᱨᱵᱚᱱᱤ ᱟᱲᱮ ᱨᱮ᱾ ᱚᱱᱛᱮ ᱨᱮᱦᱚᱸ ᱡᱟᱭᱜᱟ ᱢᱮᱱᱟᱜ ᱛᱟᱠᱚᱣᱟ? ᱟᱞᱮᱭᱟᱜ ᱡᱟᱭᱜᱟ ᱦᱮᱱᱟᱜᱼᱟ, ᱟᱞᱮᱭᱟᱜ ᱡᱟᱭᱜᱟ ᱠᱟᱱ ᱜᱮᱭᱟ᱾ ᱟᱫᱚ ᱮᱱᱛᱮ ᱦᱚᱲᱟᱜ ᱜᱟᱫᱽᱫᱟᱨᱤ ᱛᱮ ᱚᱱᱠᱟ ᱜᱮ ᱟᱹᱠᱷᱨᱤᱧ ᱦᱚᱪᱚᱭᱮᱫ ᱤᱫᱤ ᱠᱟᱱ ᱠᱷᱟᱡ ᱫᱚᱠᱚ᱾ ᱡᱮᱭᱥᱮ ᱟᱢ ᱢᱤᱫ ᱱᱟ, ᱫᱮᱞᱟ ᱦᱟᱸᱰᱮ ᱡᱟᱭᱜᱟᱧ ᱟᱹᱠᱷᱨᱤᱧ ᱦᱚᱪᱚ ᱢᱮᱭᱟ᱾ ᱱᱚᱣᱟ ᱡᱟᱭᱜᱟ ᱟᱹᱠᱷᱨᱤᱧ ᱢᱮ, ᱯᱚᱭᱥᱟ ᱞᱮ ᱮᱢᱟᱢᱟ, ᱞᱟᱹᱲᱦᱟᱹᱭᱟᱢ ᱪᱤᱠᱟᱹᱛᱮ? ᱮᱢᱚᱜ ᱦᱚᱲ ᱠᱚ ᱮᱢᱚᱜ ᱠᱟᱱᱟ, ᱟᱢ ᱜᱮ ᱮᱢᱟᱭ ᱢᱮ ᱟᱨ ᱚᱱᱟ ᱜᱮᱵᱚᱱ ᱧᱩᱭᱟ ᱟᱨ ᱚᱱᱟ ᱛᱮᱜᱮ ᱫᱮᱞᱟ ᱩᱱᱠᱩ ᱵᱚᱱ ᱫᱟᱞ ᱠᱚᱣᱟ᱾ ᱚᱱᱠᱟ᱾ ᱟᱫᱚ ᱚᱱᱟ ᱟᱯᱮᱭᱟᱜ ᱡᱟᱭᱜᱟ ᱜᱮ ᱟᱹᱠᱷᱨᱤᱧ ᱠᱟᱫᱟ ᱜᱟᱝᱜᱟᱨᱟᱢ? ᱦᱮᱸ, ᱦᱟᱛᱟᱣ ᱟᱠᱟᱫᱟᱭ ᱢᱟᱱᱚᱡᱽ ᱥᱟ᱾ ᱟᱫᱚ ᱚᱱᱟ ᱡᱟᱭᱜᱟ ᱨᱮᱭᱟᱜ ᱫᱚ ᱪᱮᱫ ᱠᱟᱜᱚᱡᱽ ᱯᱚᱛᱚᱨ ᱡᱟᱦᱟᱱᱟᱜ ᱢᱮᱱᱟᱜ ᱛᱟᱭ ᱛᱮ ᱟᱹᱠᱷᱨᱤᱧ ᱠᱮᱫᱟ ᱥᱮ ᱪᱮᱫ ᱞᱮᱠᱟ? ᱵᱟᱝ, ᱡᱮᱭᱥᱮ ᱫᱚᱞ ᱛᱮ, ᱡᱮᱭᱥᱮ ᱟᱢ ᱜᱮ ᱯᱚᱭᱥᱟ ᱮᱢᱟᱭᱟ, ᱤᱧ ᱦᱟᱸᱜ ᱱᱚᱣᱟ ᱡᱟᱭᱜᱟᱧ ᱠᱟᱹᱢᱤ ᱛᱟᱢᱟ, ᱫᱮᱱ ᱯᱚᱭᱥᱟ ᱮᱢᱟᱹᱧ ᱢᱮ, ᱫᱮᱞᱟ ᱦᱟᱱᱟ ᱵᱚᱱ ᱟᱹᱠᱷᱨᱤᱧᱟ, ᱱᱚᱣᱟ ᱵᱚᱱ ᱢᱮᱨᱚᱢ ᱵᱚᱱ ᱡᱚᱢᱮᱭᱟ, ᱥᱩᱠᱨᱤ ᱵᱚᱱ ᱡᱚᱢᱮᱭᱟ, ᱯᱳᱞᱴᱤ ᱵᱚᱱ ᱡᱚᱢᱮᱭᱟ, ᱟᱨ ᱟᱢᱟᱜ ᱯᱚᱭᱥᱟ ᱛᱮᱜᱮ ᱡᱚᱢ ᱧᱩᱭ ᱢᱮ ᱟᱨ ᱩᱱᱤ ᱮᱢᱟᱣᱟᱭ ᱢᱮ, ᱟᱨ ᱫᱮᱞᱟ ᱵᱚᱱ ᱞᱟᱹᱲᱦᱟᱹᱭᱟ᱾ ᱩᱱᱤ ᱫᱚ ᱠᱚᱢ ᱛᱮ ᱡᱟᱭᱜᱟ ᱮᱢᱚᱜᱼᱟ, ᱟᱨ ᱟᱞᱮ ᱫᱚ ᱟᱞᱮᱭᱟᱜ ᱡᱟᱭᱜᱟ ᱠᱟᱱ ᱛᱟᱞᱮ ᱟᱹᱠᱷᱨᱤᱧᱟ᱾ ᱚ, ᱭᱟᱱᱤ ᱠᱤ ᱩᱱᱤ ᱟᱯᱮᱭᱟᱜ ᱡᱟᱭᱜᱟᱭ ᱟᱹᱠᱷᱨᱤᱧ ᱠᱮᱫᱟ᱾ ᱟᱫᱚ ᱱᱚᱣᱟ ᱨᱮ ᱠᱟᱜᱚᱡᱽ ᱠᱚ ᱵᱟᱯᱮ ᱚᱞ ᱠᱟᱫᱟ? ᱚᱞ ᱜᱮ᱾ ᱠᱟᱜᱚᱡᱽ ᱫᱚ ᱪᱮᱫ ᱠᱟᱜᱚᱡᱽ ᱞᱮ ᱚᱞᱟ? ᱞᱟᱦᱟᱛᱮ ᱯᱤᱞᱟᱨ ᱠᱚ ᱜᱟᱲᱟᱣ ᱞᱮᱫᱟ, ᱚᱱᱟ ᱯᱤᱞᱟᱨ ᱞᱮ ᱛᱩᱫ ᱦᱚᱪᱚ ᱠᱮᱫᱟ᱾ ᱚᱱᱟ ᱢᱟ ᱚᱸᱰᱮ ᱞᱮ ᱪᱟᱞᱟᱜ ᱠᱷᱟᱡ ᱩᱱᱤ ᱫᱤᱠᱩ ᱦᱚᱸ ᱟᱞᱮ ᱜᱮ ᱡᱚᱛᱚ ᱦᱚᱲ ᱛᱮᱜᱮ ᱢᱟ ᱟᱞᱮ ᱜᱮ ᱠᱚ ᱫᱟᱞ ᱞᱮ᱾ ᱵᱟᱝ, ᱟᱫᱚ ᱛᱷᱟᱱᱟ ᱨᱮᱯᱮ ᱠᱮᱥ ᱠᱟᱫᱟ? ᱛᱷᱟᱱᱟ ᱠᱷᱚᱡ ᱢᱟᱠᱚ ᱛᱩᱫ ᱠᱮᱫᱟ ᱢᱤᱫ ᱫᱷᱟᱣ ᱢᱟ ᱯᱤᱞᱟᱨ, ᱯᱷᱮᱨ ᱟᱨᱦᱚᱸ ᱦᱟᱥᱟᱭ ᱱᱮᱥᱮ ᱯᱮᱨᱮᱡ ᱟᱠᱟᱫᱟ᱾ ᱟᱨ ᱱᱤᱛᱚᱜ ᱫᱚ ᱟᱨᱦᱚᱸ ᱵᱟᱯᱮ ᱚᱞ ᱟᱫᱮᱨ ᱠᱟᱫᱟ? ᱱᱤᱛᱚᱜ ᱫᱚ ᱵᱟᱞᱮ ᱚᱞ ᱟᱫᱮᱨ ᱠᱟᱫᱟ᱾ ᱪᱟᱞᱟᱜ ᱱᱟᱞᱮ ᱤᱭᱟᱹ ᱫᱮᱱ ᱠᱚ ᱫᱟᱞᱮᱫ ᱞᱮᱭᱟ᱾ ᱟᱞᱮ ᱢᱟ ᱛᱷᱚᱲᱟ ᱜᱮ ᱩᱱᱠᱩ ᱠᱩᱲᱤ ᱵᱟᱹᱭᱦᱟᱹᱲ ᱨᱮᱢ ᱪᱟᱞᱟᱜ, ᱚᱸᱰᱮ ᱦᱚᱸ ᱯᱤᱪᱷᱤᱢ ᱞᱤᱴᱤᱝ ᱟᱛᱮ ᱪᱟᱞᱟᱜ ᱡᱚᱛᱚ ᱦᱚᱲ᱾ ᱟᱨ ᱟᱞᱮ ᱢᱤᱫᱴᱟᱝ ᱴᱷᱮᱸᱜᱟ ᱞᱮ ᱥᱟᱵ ᱞᱮᱠᱷᱟᱡ ᱫᱚᱠᱚ ᱢᱮᱱᱟ, "ᱩᱱᱠᱩ ᱫᱚ ᱜᱚᱜᱚᱡ ᱠᱚ ᱦᱮᱡ ᱟᱠᱟᱱᱟ᱾" ᱟᱨ ᱟᱠᱚ ᱠᱚ ᱥᱟᱵ ᱫᱚ ᱴᱷᱤᱠ ᱜᱮᱭᱟ, ᱟᱞᱮ ᱫᱚ ᱪᱮᱫ ᱪᱚ ᱡᱟᱹᱨᱩᱲ ᱥᱮ ᱛᱤᱭᱟᱹᱜ ᱪᱚᱧ ᱢᱟᱜ ᱞᱟᱹᱜᱤᱫ᱾ ᱵᱟᱢ ᱤᱫᱤ ᱜᱮᱭᱟ ᱟᱯᱱᱟᱨ ᱥᱟᱢᱟᱱ ᱫᱚ, ᱴᱷᱮᱸᱜᱟ ᱦᱚᱸᱢ ᱤᱫᱤ ᱜᱮᱭᱟ, ᱰᱟᱵᱷᱟ ᱦᱚᱸᱢ ᱤᱫᱤ ᱜᱮᱭᱟ᱾ ᱟᱪᱪᱷᱟ, ᱱᱚᱜᱼᱚᱭ ᱡᱮ ᱦᱚᱞᱟ ᱥᱮᱸᱜᱮᱞ ᱱᱚᱜᱼᱚᱭ ᱡᱩᱞ ᱮᱱ, ᱟᱫᱚ ᱪᱮᱫ ᱱᱚᱣᱟ ᱪᱮᱫ ᱮᱢ ᱢᱮᱱᱟ ᱱᱚᱣᱟ ᱨᱮ? ᱪᱮᱫ ᱫᱚ ᱥᱚᱠ ᱫᱚ ᱮᱱᱛᱮ ᱩᱱᱠᱩ ᱜᱮ ᱵᱮᱡᱟᱭ ᱵᱚᱞᱮ ᱤᱭᱟᱹ ᱵᱷᱤᱛᱨᱤ ᱫᱚ ᱞᱚᱭᱮᱱ, ᱵᱟᱦᱨᱮ ᱫᱚ ᱵᱟᱝ ᱞᱚ ᱞᱮ᱾ ᱪᱤᱠᱟᱛᱮ ᱡᱷᱟᱹᱱᱴᱤ ᱫᱚ ᱵᱟᱝ ᱞᱚ ᱞᱮᱱᱟ? ᱜᱤᱫᱽᱨᱟᱹᱭ ᱞᱟᱜᱟᱣᱟ ᱱᱚᱸᱰᱮ ᱵᱚᱞᱚᱜᱼᱟ ᱪᱤᱠᱟᱛᱮ? ᱦᱟᱱᱛᱮ ᱠᱷᱚᱡ ᱵᱟᱭ ᱡᱷᱩᱞᱤᱭᱟ ᱠᱮᱭᱟ? ᱚᱱᱟ ᱡᱷᱟᱹᱱᱴᱤ ᱞᱚ ᱞᱟᱦᱟ ᱠᱚᱜᱼᱟ, ᱛᱚᱵᱮ ᱱᱚᱣᱟ ᱵᱟᱝ ᱞᱚ ᱠᱚᱜᱼᱟ᱾ ᱠᱟᱛᱷᱟ? ᱪᱚᱞᱤᱭᱮ, ᱱᱚᱜᱼᱚᱭ ᱵᱷᱤᱰᱤᱭᱳ ᱵᱟᱝ ᱞᱟᱢᱵᱟ ᱠᱟᱛᱮ ᱱᱟᱥᱮᱭᱟᱜ ᱠᱮᱢᱨᱟᱢᱮᱱ ᱱᱚᱜᱼᱚᱭ ᱱᱚᱛᱮ ᱱᱚᱜᱼᱚᱭ ᱱᱚᱣᱟ ᱞᱚᱭᱮᱱᱟ, ᱱᱚᱣᱟ ᱛᱷᱚᱲᱟ ᱜᱟᱱ ᱧᱮᱞ ᱦᱚᱪᱚᱭ ᱵᱮᱱ ᱟᱵᱮᱱ, ᱟᱨ ᱫᱤᱥᱚᱢ ᱦᱚᱲ ᱠᱚ ᱧᱮᱞᱟ ᱟᱹᱠᱷᱤᱨ ᱪᱮᱫ ᱞᱮᱠᱟ ᱞᱚᱭᱮᱱᱟ, ᱪᱮᱫ ᱞᱮᱠᱟ ᱡᱷᱟᱨᱠᱟᱣᱱᱟ, ᱚᱱᱩᱢᱟᱱ ᱠᱚ ᱞᱟᱜᱟᱣᱟ᱾ ᱮᱱᱛᱮ ᱱᱤᱛᱚᱜ ᱢᱟ ᱵᱟᱝ ᱤᱭᱟᱹ ᱠᱟᱱᱟ, ᱱᱚᱜᱼᱚᱭ ᱱᱚᱛᱮ ᱪᱮᱛᱟᱱ ᱦᱚᱸ ᱤᱭᱟᱹᱭᱮᱱᱟ᱾ ᱱᱚᱣᱟ ᱵᱩᱥᱩᱵ ᱫᱚ, ᱱᱚᱜᱼᱚᱭ ᱱᱚᱣᱟ ᱠᱚ ᱡᱮ ᱪᱷᱤᱛᱨᱟᱹᱣ ᱟᱠᱟᱱ, ᱱᱚᱣᱟ ᱵᱩᱥᱩᱵ ᱫᱚ ᱱᱚᱰᱮ ᱠᱚ ᱪᱟᱹᱠᱤ ᱟᱠᱟᱫ ᱛᱟᱦᱮᱸᱫ᱾ ᱟᱫᱚ ᱱᱚᱣᱟ ᱵᱩᱥᱩᱵ ᱪᱟᱹᱠᱤ ᱟᱠᱟᱫ ᱛᱟᱦᱮᱸ ᱠᱷᱟᱡ ᱫᱚ, ᱱᱚᱣᱟ ᱵᱩᱥᱩᱵ ᱡᱩᱫᱤ ᱞᱟᱜᱟᱣ ᱠᱷᱟᱡ, ᱤᱧᱤᱧ ᱚᱱᱩᱢᱟᱱ ᱫᱟ, ᱵᱚᱞᱮ ᱦᱟᱱᱟ ᱟᱲᱮ ᱠᱷᱚᱡ ᱡᱩᱫᱤ ᱜᱤᱫᱽᱨᱟᱹ ᱠᱚ ᱡᱮᱨᱮᱫ ᱟᱜ ᱠᱷᱟᱡ, ᱦᱟᱱᱟ ᱟᱲᱮ ᱠᱷᱚᱡ ᱠᱚ ᱜᱟᱛᱮᱜᱼᱟ ᱚᱱᱟ ᱟᱲᱮ ᱨᱮ, ᱟᱫᱚ ᱱᱚᱣᱟ ᱡᱷᱟᱹᱱᱴᱤ ᱨᱮ ᱞᱟᱜᱟᱣ ᱞᱟᱦᱟ ᱠᱚᱜᱼᱟ, ᱛᱚᱵᱮ ᱱᱚᱛᱮ ᱦᱮᱡ ᱠᱚᱜᱼᱟ᱾ ᱞᱮᱠᱤᱱ ᱥᱮᱸᱜᱮᱞ ᱫᱚ ᱱᱟᱦᱟᱜ ᱵᱩᱡᱷᱟᱹᱜ ᱠᱟᱱᱟ ᱱᱚᱣᱟ ᱟᱲᱮ ᱠᱷᱚᱡ ᱜᱮ ᱞᱟᱜᱟᱣ ᱠᱟᱱᱟ᱾ ᱟᱫᱚ ᱟᱯᱮ ᱧᱮᱞ ᱯᱮ, ᱱᱚᱰᱮ ᱱᱚᱣᱟ ᱟᱲᱮ ᱠᱷᱚᱡ ᱞᱟᱜᱟᱣᱟ, ᱟᱨ ᱱᱚᱰᱮ ᱥᱤᱞᱯᱤᱧ ᱦᱚᱸ ᱛᱟᱦᱮᱸ ᱠᱟᱱᱟ ᱚᱸᱰᱮ, ᱟᱨ ᱚᱸᱰᱮ ᱠᱚ ᱠᱩᱞᱩᱯ ᱟᱠᱟᱫ ᱛᱟᱦᱮᱸᱜᱼᱟ, ᱜᱤᱫᱽᱨᱟᱹ ᱚᱠᱚᱭ ᱦᱚᱸ ᱵᱟᱠᱚ ᱛᱟᱦᱮᱸ ᱠᱟᱱᱟ, ᱟᱠᱚ ᱡᱚᱛᱚ ᱦᱚᱲ ᱵᱟᱹᱭᱦᱟᱹᱲ ᱛᱮᱠᱚ ᱪᱟᱞᱟᱣ ᱠᱟᱱ ᱛᱟᱦᱮᱸᱜ, ᱚᱲᱟᱜ ᱨᱮᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱟᱫᱚ ᱟᱯᱮ ᱠᱚᱢᱮᱱᱴ ᱠᱮ ᱢᱟᱫᱷᱭᱚᱢ ᱛᱮ ᱞᱟᱹᱭ ᱯᱮ, ᱪᱤᱠᱟ ᱥᱮᱨᱢᱟ ᱠᱷᱚᱡ ᱥᱮᱸᱜᱮᱞ ᱧᱩᱨᱩᱜᱼᱟ? ᱟᱫᱚ ᱪᱮᱛᱟᱱ ᱠᱷᱚᱡ ᱡᱩᱫᱤ ᱥᱮᱸᱜᱮᱞ ᱧᱩᱨᱩᱜ ᱠᱷᱟᱡ, ᱪᱮᱛᱟᱱ ᱠᱷᱚᱡ ᱞᱚ ᱠᱚᱜᱼᱟ, ᱟᱨ ᱡᱩᱫᱤ ᱚᱛ ᱠᱷᱚᱡ ᱵᱷᱩᱲᱠᱟᱹᱣ ᱨᱟᱠᱟᱵᱚᱜ ᱠᱷᱟᱡ ᱡᱣᱟᱞᱟᱢᱩᱠᱷᱤ ᱞᱮᱠᱟ, ᱛᱚᱵᱮ ᱢᱟ ᱜᱚᱴᱟ ᱮᱠᱟᱞ ᱡᱚᱛᱚ ᱞᱚ ᱠᱚᱜᱼᱟ, ᱛᱷᱚᱲᱟ ᱜᱟᱱ ᱫᱚ ᱵᱟᱝ᱾ ᱟᱫᱚ ᱢᱟ ᱟᱯᱮ ᱠᱚᱢᱮᱱᱴ ᱠᱮ ᱢᱟᱫᱷᱭᱚᱢ ᱛᱮ ᱞᱟᱹᱭ ᱯᱮ᱾ ᱟᱨ ᱥᱚᱢᱟᱡᱽ ᱨᱮ ᱱᱚᱣᱟ ᱜᱤᱧ ᱢᱮᱱᱟ, ᱢᱤᱢᱤᱫ ᱜᱚᱴᱮᱡ ᱦᱚᱲ ᱱᱚᱣᱟ ᱟᱛᱳ ᱥᱚᱢᱟᱡᱽ ᱨᱮ ᱱᱚᱝᱠᱟ ᱫᱟᱵᱟᱝᱜᱤᱨᱤ, ᱱᱚᱝᱠᱟ ᱫᱟᱫᱟᱜᱤᱨᱤ ᱠᱟᱛᱮ ᱡᱮᱢᱚᱱ ᱵᱟᱝ ᱦᱩᱭᱩᱜ᱾ ᱟᱭᱮ ᱫᱤᱱ ᱱᱚᱝᱠᱟᱱᱟᱜ ᱥᱚᱢᱚᱥᱭᱟ ᱦᱚᱲ ᱦᱚᱯᱚᱱ ᱨᱮ ᱪᱟᱞᱟᱜ ᱨᱮᱜᱮ ᱛᱟᱦᱮᱱ ᱠᱟᱱᱟ᱾ ᱦᱟᱱᱠᱩ ᱠᱚ ᱫᱟᱞ ᱠᱮᱫ ᱠᱚᱣᱟ, ᱱᱩᱠᱩ ᱠᱚ ᱫᱟᱞ ᱠᱮᱫ ᱠᱚᱣᱟ᱾ ᱛᱚ ᱟᱛᱳ ᱨᱮᱱ ᱢᱟᱹᱡᱷᱤ ᱦᱟᱲᱟᱢ 16 ᱟᱱᱟ ᱨᱟᱹᱭᱟᱹᱛ ᱪᱤᱠᱟᱛᱮ ᱱᱩᱠᱩ ᱠᱚ ᱢᱮᱱᱟ ᱯᱚᱧᱪ ᱫᱚ ᱯᱚᱨᱢᱮᱥᱣᱚᱨ ᱠᱟᱱᱟ ᱠᱚ, ᱟᱨ ᱛᱤᱦᱤᱧ ᱫᱚ ᱱᱚᱰᱮ ᱪᱤᱠᱟᱛᱮ ᱱᱚᱝᱠᱟ ᱠᱚ ᱦᱩᱫᱤᱥ ᱫᱟᱲᱮᱭᱟᱜ ᱠᱟᱱᱟ? ᱛᱚ ᱡᱟᱫᱮ ᱵᱷᱤᱰᱤᱭᱳ ᱵᱟᱝ ᱞᱟᱢᱵᱟ ᱠᱟᱛᱮ ᱤᱧ ᱤᱱᱟᱹᱜ ᱴᱮᱢᱮᱡ ᱜᱟᱹᱦᱤᱨ ᱵᱟᱹᱧ ᱵᱟᱰᱟᱭᱟ, ᱞᱮᱠᱤᱱ ᱟᱯᱮᱭᱟᱜ ᱠᱟᱛᱷᱟ ᱨᱮ ᱤᱧᱤᱧ ᱟᱨ ᱱᱚᱝᱠᱟ ᱢᱤᱫ ᱫᱚᱢ ᱱᱚᱣᱟᱜᱟᱸᱣ ᱠᱳᱨᱴ ᱨᱮ, ᱠᱳᱨᱴ ᱨᱮ ᱚᱠᱟ ᱫᱚ ᱵᱚᱦᱚᱥ ᱦᱩᱭᱮᱱ ᱛᱟᱞᱮᱭᱟ, ᱱᱚᱣᱟᱜᱟᱸᱣ ᱠᱳᱨᱴ ᱨᱮ ᱛᱟᱹᱨᱤᱠᱷ ᱨᱮ ᱪᱮᱫ ᱛᱮ ᱱᱚᱝᱠᱟ ᱟᱭᱳ ᱦᱚᱲ ᱱᱳᱴᱤᱥ ᱞᱮᱫ ᱠᱚᱣᱟ ᱠᱚ, ᱱᱳᱴᱤᱥ ᱠᱷᱟᱹᱛᱤᱨ ᱨᱮ ᱡᱚᱛᱚ ᱚᱱᱟ ᱟᱠᱚ ᱫᱚᱠᱚ ᱯᱩᱨᱟ ᱴᱚᱞᱟ ᱨᱮᱱ ᱠᱚ ᱪᱟᱞᱟᱣᱱᱟ ᱯᱮ ᱴᱮᱢᱯᱩ᱾ ᱟᱨ ᱤᱧ ᱫᱚ ᱤᱧ ᱢᱚᱛᱚ ᱢᱤᱫᱴᱟᱝ ᱵᱤᱨᱱᱚᱜᱚᱨ ᱠᱟᱞᱢᱟᱴᱳᱞ ᱨᱮ ᱦᱟᱱᱦᱟᱨᱤᱧ ᱛᱟᱦᱮᱸ ᱠᱟᱱᱟ᱾ ᱩᱱᱤ ᱛᱟᱹᱞᱤᱧ ᱞᱤᱧ ᱪᱟᱞᱟᱣ ᱠᱟᱱᱟ, ᱪᱮᱫ ᱱᱚᱝᱠᱟ ᱚᱱᱟ ᱚᱠᱟ ᱫᱚᱠᱚ ᱛᱮ ᱢᱤᱫᱴᱟᱝ ᱤᱭᱟᱹ ᱞᱮᱠᱟ ᱵᱟᱠᱚ ᱵᱮᱱᱟᱣ ᱠᱟᱜ ᱠᱟᱱᱟ, ᱪᱮᱫ ᱠᱚ ᱢᱮᱱᱟ, ᱵᱷᱤᱛᱨᱤ ᱛᱮ ᱚᱱᱟ ᱠᱳᱨᱴ ᱨᱮᱱ ᱥᱟᱦᱮᱵ ᱮ ᱫᱩᱲᱩᱵ ᱠᱟᱱ ᱚᱸᱰᱮ᱾ ᱮᱠᱟ ᱚᱸᱰᱮ ᱯᱩᱨᱟ ᱠᱚ ᱮᱥᱮᱫ ᱩᱛᱟᱹᱨ ᱠᱤᱫᱤᱧᱟ᱾ ᱪᱮᱫ ᱭᱟ ᱨᱳᱜᱟ, ᱰᱩᱰᱩᱣᱟᱹ ᱨᱳᱜᱟ, ᱛᱤᱡᱩ ᱢᱮᱭᱟ ᱠᱚ ᱭᱟ, ᱰᱮᱠᱮ ᱠᱚᱠᱚ ᱛᱤᱡᱩ ᱛᱟᱢᱟ ᱭᱟ, ᱚᱱᱠᱟ ᱠᱚ ᱨᱚᱲ᱾ ᱮᱠᱫᱚᱢ ᱛᱤᱡᱩ ᱠᱟᱛᱮᱢ ᱞᱚᱦᱚᱢᱚᱜᱼᱟ᱾ ᱟᱨ ᱮᱥᱰᱤᱳ ᱫᱚ ᱪᱮᱫ ᱦᱚᱸ ᱵᱟᱭ ᱢᱮᱱᱫᱟ? ᱮᱥᱰᱤᱳ ᱫᱚ ᱪᱮᱫ ᱦᱚᱸ ᱵᱟᱭ ᱢᱮᱱᱫᱟ, ᱩᱠᱤᱞ ᱦᱚᱸ ᱪᱮᱫ ᱦᱚᱸ ᱵᱟᱭ ᱢᱤᱛᱟᱹᱧ ᱠᱟᱱᱟ᱾ ᱠᱷᱟᱹᱞᱤ ᱩᱱᱤ ᱛᱚ ᱮᱜᱮᱨ ᱵᱷᱟᱜᱟᱣ ᱱᱟᱠᱚ᱾ ᱛᱚ ᱮᱥᱰᱤᱳ ᱢᱮᱱ ᱠᱮᱫᱟ, "ᱚᱪᱚᱜ ᱠᱚᱢ ᱱᱩᱠᱩ, ᱥᱟᱭᱤᱰ ᱠᱚᱢ, ᱱᱩᱱᱛᱮ ᱚᱨ ᱟᱫᱮᱨ᱾" ᱛᱚ ᱩᱱᱤ ᱮᱥᱰᱤᱳ ᱨᱮᱱ ᱩᱱᱤ ᱛᱮ ᱯᱩᱞᱤᱥ ᱱᱟᱭ, ᱩᱱᱤ ᱜᱮ ᱟᱝᱨᱚᱵ ᱨᱮ ᱥᱟᱵ ᱠᱟᱛᱮ ᱚᱨ ᱯᱟᱹᱪᱷᱞᱟᱹ ᱠᱤᱫᱤᱧᱟᱭ᱾ ᱚᱨ ᱯᱟᱹᱪᱷᱞᱟᱹ ᱠᱟᱛᱮ ᱟᱠᱚᱣᱟᱜ ᱚᱱᱟ ᱵᱷᱤᱛᱨᱤ ᱨᱩᱢ ᱥᱮᱫ, ᱚᱱᱟ ᱠᱟᱯᱤᱥᱠᱟᱨ ᱨᱮ ᱫᱩᱲᱩᱵ ᱠᱟᱱ, ᱚᱱᱛᱮ ᱟᱫᱮᱨ ᱠᱤᱫᱤᱧᱟ᱾ ᱚᱱᱛᱮ ᱟᱫᱮᱨ ᱠᱤᱫᱤᱧᱟ ᱟᱨ ᱩᱱᱠᱩ ᱫᱚᱭ ᱴᱷᱮᱞᱟᱣ ᱩᱰᱩᱝ ᱠᱮᱫ ᱠᱚᱣᱟᱭ᱾ ᱚᱱᱛᱮ ᱫᱚᱭ ᱴᱷᱮᱞᱟᱣ ᱩᱰᱩᱝ ᱠᱮᱫ ᱠᱚᱣᱟᱭ, ᱤᱱᱟᱹ ᱠᱟᱛᱮ ᱩᱱᱠᱩ ᱴᱷᱮᱞᱟᱣ ᱩᱰᱩᱝ ᱠᱟᱜ ᱠᱚᱣᱟ ᱯᱷᱤᱨ ᱵᱟᱦᱨᱮ ᱨᱮ᱾ ᱵᱟᱦᱨᱮ ᱨᱮᱦᱚᱸ ᱮᱥᱮᱫᱤᱧ ᱞᱟᱹᱜᱤᱫ ᱠᱚ ᱜᱚᱴᱟ ᱠᱮᱫᱟ᱾ ᱵᱟᱦᱨᱮ ᱨᱮᱠᱚ ᱮᱥᱮᱫᱤᱧ ᱠᱚ ᱜᱚᱴᱟ ᱠᱮᱫ ᱠᱷᱟᱡ, ᱛᱚ ᱩᱱᱤ ᱵᱟᱭ ᱡᱤᱣᱤ ᱞᱮᱫᱟ᱾ ᱛᱚᱭ ᱢᱮᱱᱫᱟ, "ᱵᱟᱝ, ᱱᱩᱠᱩ ᱢᱟ ᱠᱚ ᱱᱤᱛᱚᱜ ᱡᱚᱵ ᱱᱚᱰᱮ ᱠᱚ ᱱᱩᱠᱩ ᱥᱟᱦᱮᱵᱽ ᱥᱟᱢᱱᱮ ᱨᱮᱠᱚ ᱱᱚᱝᱠᱟ ᱠᱮᱫᱮᱭᱟ, ᱥᱟᱦᱮᱵᱽ ᱥᱟᱢᱱᱮ ᱨᱮᱠᱚ ᱡᱚᱵ ᱠᱚ ᱱᱚᱝᱠᱟᱭᱮᱫᱮ ᱠᱷᱟᱡ, ᱵᱟᱦᱨᱮ ᱢᱟᱠᱚ ᱡᱚᱛᱚ ᱠᱚ ᱡᱚᱴᱮᱫ ᱜᱮᱭᱟ, ᱛᱚ ᱪᱮᱫ ᱪᱤᱠᱟᱹ ᱠᱟᱛᱮ ᱩᱱᱤ ᱯᱩᱞᱤᱥ ᱮᱠᱫᱚᱢ ᱛᱮ ᱥᱚᱲᱚᱠ ᱤᱫᱤ ᱠᱮᱫᱤᱧᱟ?" ᱦᱟᱱᱦᱟᱨᱤᱧ ᱛᱟᱹᱞᱤᱧ ᱥᱚᱲᱚᱠ ᱮ ᱤᱫᱤ ᱠᱮᱫ ᱞᱤᱧᱟ᱾ ᱥᱚᱲᱚᱠ ᱨᱮ ᱤᱫᱤ ᱠᱟᱛᱮ ᱜᱟᱹᱰᱤ ᱨᱮ ᱦᱮᱡ ᱮᱱᱟ, ᱜᱟᱹᱰᱤ ᱨᱮ ᱫᱮᱡ ᱜᱚᱫ ᱠᱟᱜ ᱠᱤᱱᱟ, ᱫᱮᱡ ᱜᱚᱫ ᱠᱟᱜ ᱞᱤᱧᱟ, ᱟᱨ ᱞᱤᱧ ᱦᱮᱡ ᱮᱱᱟ ᱟᱹᱞᱤᱧ ᱫᱚ᱾ ᱛᱚ ᱱᱚᱜᱼᱚᱭ ᱥᱟᱨᱟ ᱢᱟᱢᱞᱟ ᱱᱚᱜᱼᱚᱭ ᱱᱚᱝᱠᱟ ᱵᱚᱱ ᱵᱟᱲᱟᱭ ᱠᱮᱫ᱾ ᱟᱫᱚ ᱟᱨ ᱱᱤᱛᱚᱜ ᱵᱳᱣᱟᱲᱤ ᱨᱮᱦᱚᱸ ᱚᱱᱮ ᱦᱟᱭ ᱜᱮ ᱦᱩᱭᱱᱟ᱾ ᱵᱳᱣᱟᱲᱤ ᱨᱮᱦᱚᱸ ᱚᱱᱠᱟ ᱜᱮ ᱡᱚᱛᱚ ᱱᱚᱰᱮ ᱠᱷᱚᱡ ᱢᱟ ᱟᱞᱮ ᱢᱟ ᱚᱱᱠᱟ ᱥᱮᱫ ᱦᱚᱲ ᱤᱱᱟᱹᱜ ᱜᱮᱞᱮ ᱪᱟᱞᱟᱜ ᱠᱟᱱᱟ, ᱢᱤᱫ ᱵᱟᱨ ᱦᱚᱲ ᱜᱮ᱾ ᱟᱨ ᱩᱱᱠᱩ ᱫᱚ ᱡᱩᱢᱞᱟᱹ ᱠᱚ ᱪᱟᱞᱟᱜ ᱠᱟᱱᱟ ᱮᱠᱫᱚᱢ᱾ ᱦᱮᱸ, ᱟᱫᱚ ᱱᱚᱜᱼᱚᱭ ᱱᱤᱛᱚᱜ ᱱᱚᱜᱼᱚᱭ ᱱᱚᱰᱮ ᱱᱚᱜᱼᱚᱭ ᱱᱚᱝᱠᱟ ᱥᱚᱢᱚᱥᱭᱟ ᱜᱷᱚᱴᱱᱟ ᱜᱷᱚᱴᱟᱣᱱᱟ᱾ ᱟᱫᱚ ᱢᱟ ᱟᱯᱮ ᱱᱚᱣᱟ ᱠᱚᱢᱮᱱᱴ ᱠᱮ ᱢᱟᱫᱷᱭᱚᱢ ᱛᱮ ᱞᱟᱹᱭ ᱯᱮ ᱟᱨ ᱡᱟᱫᱟ ᱥᱮ ᱡᱟᱫᱟ ᱵᱷᱤᱰᱤᱭᱳ ᱥᱮᱭᱟᱨ ᱯᱮ᱾ ᱢᱩᱪᱟᱹᱫ ᱨᱮ ᱱᱤᱭᱟᱹ ᱜᱤᱧ ᱢᱮᱱᱟ, ᱱᱚᱝᱠᱟᱱᱟᱜ ᱟᱭᱮ ᱫᱤᱱ ᱦᱩᱭᱩᱜ ᱠᱟᱱᱟ, ᱥᱚᱛᱚᱨᱠ ᱛᱟᱦᱮᱱ ᱯᱮ᱾ ᱚᱲᱟᱜ ᱨᱮ ᱡᱟᱦᱟᱸᱭ ᱦᱚᱲ ᱜᱮ ᱡᱟᱭᱜᱟ ᱡᱚᱢᱤ ᱯᱮ ᱞᱟᱹᱲᱦᱟᱹᱭ ᱠᱟᱱᱟ, ᱥᱚᱛᱚᱨᱠ ᱛᱟᱦᱮᱱ ᱯᱮ ᱟᱨ ᱟᱯᱱᱟ ᱟᱯᱱᱤ ᱜᱷᱟᱨᱚᱸᱡᱽ ᱨᱮ ᱚᱱᱠᱟᱱᱟᱜ ᱥᱮᱯᱴᱤ ᱫᱚᱦᱚᱭ ᱯᱮ᱾ ᱵᱚᱞᱮ ᱥᱮᱸᱜᱮᱞ ᱟᱪᱠᱟ ᱞᱟᱜᱟᱣ ᱫᱟᱲᱮᱭᱟᱜᱼᱟ, ᱪᱮᱫ ᱪᱤᱠᱟ ᱫᱟᱲᱮᱭᱟᱜᱼᱟ, ᱱᱚᱣᱟ ᱡᱟᱭᱜᱟ ᱡᱚᱢᱤ ᱨᱮᱭᱟᱜ ᱥᱚᱢᱚᱥᱭᱟ ᱠᱟᱱᱟ, ᱡᱟᱭᱜᱟ ᱡᱚᱢᱤ ᱨᱮᱭᱟᱜ ᱞᱟᱹᱲᱦᱟᱹᱭ ᱠᱟᱱᱟ᱾ ᱟᱫᱚ ᱚᱱᱟ ᱤᱭᱟᱹᱛᱮ ᱵᱤᱥᱮᱥ ᱵᱟᱝ ᱨᱚᱲ ᱠᱟᱛᱮ, ᱵᱷᱤᱰᱤᱭᱳ ᱞᱟᱢᱵᱟ ᱵᱟᱝ ᱠᱟᱛᱮ, ᱡᱩᱫᱤ ᱟᱨᱦᱚᱸ ᱢᱩᱪᱟᱹᱫ ᱨᱮ ᱱᱮᱦᱚᱨ ᱛᱟᱦᱮᱱ ᱛᱤᱧᱟᱹ, ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱡᱚᱛᱚ ᱠᱷᱚᱱ ᱢᱟᱲᱟᱝ ᱨᱮ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱟᱯᱮ ᱱᱚᱣᱟ ᱪᱮᱱᱮᱞ ᱥᱟᱵᱥᱠᱨᱟᱭᱤᱵ ᱯᱮ᱾ ᱟᱨ ᱥᱟᱵᱥᱠᱨᱟᱭᱤᱵ ᱢᱚᱛᱚ ᱦᱚᱸ ᱵᱟᱝ, ᱱᱳᱴᱤᱯᱷᱤᱠᱮᱥᱚᱱ ᱧᱟᱢ ᱞᱟᱹᱜᱤᱫ, ᱪᱤᱠᱟᱢ ᱵᱟᱲᱟᱭᱟ ᱵᱚᱞᱮ ᱱᱩᱭ ᱱᱚᱰᱮ ᱛᱤᱦᱤᱧ ᱵᱷᱤᱰᱤᱭᱳᱭ ᱵᱮᱱᱟᱣ ᱠᱟᱫᱟ ᱥᱮ ᱪᱤᱠᱟ, ᱚᱱᱟ ᱵᱮᱞ ᱟᱭᱠᱚᱱ, ᱚᱱᱟ ᱜᱷᱟᱱᱴᱤ, ᱚᱱᱟ ᱴᱷᱤᱲᱤᱝ ᱢᱮᱱᱛᱮ ᱚᱛᱟᱣᱟᱜ ᱯᱮ, ᱡᱮᱢᱚᱱ ᱟᱯᱮ ᱟᱨᱦᱚᱸ ᱟᱞᱮ ᱵᱷᱤᱰᱤᱭᱳ ᱞᱮ ᱰᱟᱞᱟᱣᱟ, ᱟᱯᱮᱭᱟᱜ ᱨᱮ ᱴᱷᱤᱲᱤᱝ ᱢᱮᱱᱛᱮ ᱥᱟᱰᱮᱭᱟ ᱟᱨ ᱟᱞᱮᱭᱟᱜ ᱵᱷᱤᱰᱤᱭᱳ ᱯᱮ ᱧᱟᱢᱟ᱾ ᱟᱨ ᱵᱷᱤᱰᱤᱭᱳ ᱞᱟᱭᱤᱠ ᱯᱮ ᱟᱨ ᱵᱷᱤᱰᱤᱭᱳ ᱥᱮᱭᱟᱨ ᱯᱮ, ᱡᱮᱢᱚᱱ ᱱᱚᱣᱟ ᱥᱚᱢᱟᱪᱟᱨ ᱨᱮᱦᱚᱸ ᱮᱴᱟᱜ ᱦᱚᱲ ᱦᱚᱸᱠᱚ ᱵᱟᱲᱟᱭ᱾ ᱛᱚ ᱫᱮᱞᱟ ᱛᱤᱦᱤᱧᱟᱜ ᱵᱷᱤᱰᱤᱭᱳ ᱫᱚ ᱱᱚᱰᱮ ᱜᱮᱵᱚᱱ ᱫᱩᱨᱩᱢ ᱡᱟᱜ ᱠᱟᱜᱼᱟ, ᱱᱚᱰᱮ ᱜᱮᱵᱚᱱ ᱢᱩᱪᱟᱹᱫ ᱠᱟᱜᱼᱟ᱾ ᱟᱨᱦᱚᱸ ᱱᱚᱝᱠᱟᱱᱟᱜ ᱢᱚᱡᱽ ᱟᱨ ᱱᱟᱯᱟᱭ ᱵᱷᱤᱰᱤᱭᱳ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱯᱮ᱾ ᱢᱟ ᱤᱱᱟᱹᱜ ᱫᱷᱟᱹᱵᱤᱡ ᱞᱟᱹᱜᱤᱫ ᱵᱤᱫᱟᱹᱧ ᱦᱟᱛᱟᱣ ᱫᱟ᱾ ᱢᱟ ᱡᱚᱛᱚ ᱠᱚᱜᱮ ᱱᱚᱣᱟ ᱢᱟᱹᱡᱷᱤ ᱯᱟᱨᱜᱟᱱᱟ ᱵᱟᱹᱭᱥᱤ ᱭᱩᱴᱩᱵᱽ ᱪᱮᱱᱮᱞ ᱥᱮᱫ ᱠᱷᱚᱡ, ᱚᱱᱛᱚᱨ ᱟᱹᱨᱥᱤ ᱭᱩᱴᱩᱵᱽ ᱪᱮᱱᱮᱞ ᱥᱮᱫ ᱠᱷᱚᱡ ᱟᱨ ᱞᱮᱵᱮᱱᱫᱟᱨ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱥᱮᱫ ᱠᱷᱚᱡ ᱡᱚᱦᱟᱨ᱾